ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱠᱟᱹᱣᱰᱤ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱ ᱫᱚ ᱟᱛᱢᱚᱱᱤᱨᱵᱷᱚᱨ ᱵᱷᱟᱨᱚᱛ ᱛᱚᱞ ᱨᱮ ᱡᱩᱫᱟᱹ ᱡᱩᱫᱟᱹ ᱴᱷᱟᱶ ᱠᱚᱨᱮ ᱩᱯᱡᱟᱹᱱ ᱨᱮᱱᱟᱜ ᱠᱟᱛᱷᱟᱭ ᱪᱷᱟᱹᱴᱭᱟᱹᱨ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱯᱟᱨᱚᱢᱮᱱ ᱵᱟᱞᱮ ᱢᱟᱦᱟ ᱦᱤᱞᱚᱜ ᱫᱤᱥᱚᱢ ᱥᱟᱸᱫᱮᱥ ᱞᱮᱠᱪᱟᱨ ᱛᱟᱞᱟᱛᱮ 20 ᱞᱟᱠᱷ ᱠᱟᱨᱳᱲ ᱴᱟᱠᱟ ᱨᱮᱱᱟᱜ ᱡᱟᱦᱟᱸ ᱵᱤᱥᱮᱥ ᱠᱟᱹᱣᱰᱤᱭᱟᱱᱟᱜ ᱯᱮᱠᱮᱡᱽ ᱮ ᱪᱷᱟᱹᱴᱭᱟᱹᱨ ᱟᱠᱟᱫ ᱛᱟᱦᱮᱸᱫ, ᱚᱱᱟ ᱥᱟᱶ ᱡᱚᱲᱟᱣ ᱫᱚᱦᱚ ᱠᱟᱛᱮ ᱱᱚᱣᱟ ᱠᱚᱫᱚᱭ ᱯᱚᱴᱠᱚᱡ ᱟᱠᱟᱫᱼᱟ᱾ ᱛᱮᱦᱮᱧ ᱱᱟᱣᱟ ᱫᱤᱞᱞᱤ ᱨᱮ ᱠᱷᱚᱵᱚᱨᱤᱭᱟᱹ ᱠᱚ ᱥᱟᱶ ᱜᱟᱞᱢᱟᱨᱟᱣ ᱨᱮ ᱠᱟᱹᱣᱰᱤ ᱢᱚᱱᱛᱨᱤ ᱫᱚ ᱠᱳᱨᱳᱱᱟ ᱩᱱᱩᱪᱟᱹᱲ ᱨᱮᱱᱟᱜ ᱚᱵᱚᱥᱛᱷᱟ ᱨᱮ ᱫᱤᱥᱚᱢ ᱨᱮᱱᱟᱜ ᱠᱟᱹᱣᱰᱤ ᱟᱹᱨᱤ ᱜᱩᱰᱨᱟᱹᱣ ᱤᱫᱤ ᱞᱟᱹᱜᱤᱫ ᱢᱚᱬᱮ ᱟᱱᱟᱜ ᱫᱷᱟᱯ ᱨᱮ ᱟᱹᱰᱤ ᱜᱟᱱ ᱯᱟᱱᱛᱷᱟ ᱠᱚᱭ ᱪᱷᱟᱹᱴᱭᱟᱹᱨ ᱟᱠᱟᱫᱼᱟ᱾ ᱟᱥᱚᱠᱟᱭᱛᱮ ᱮᱢᱡᱤ ᱱᱟᱨᱮᱜᱟ, ᱟᱹᱛᱩ ᱟᱨ ᱱᱟᱜᱟᱨ ᱨᱮᱭᱟᱜ ᱦᱚᱲᱢᱚ ᱥᱟᱶᱟᱨ ᱥᱟᱶᱛᱮ ᱥᱮᱪᱮᱫ, ᱠᱳᱨᱳᱱᱟ ᱢᱩᱦᱤᱢ ᱨᱮ ᱥᱚᱦᱚᱡ ᱛᱮ ᱵᱮᱵᱽᱥᱟ, ᱠᱳᱢᱯᱟᱱᱤ ᱠᱚᱣᱟᱜ ᱟᱹᱨᱤ ᱠᱚ ᱟᱨᱦᱚᱸ ᱥᱚᱦᱚᱡ ᱠᱟᱜ ᱮᱢᱟᱱ᱾ ᱟᱛᱢᱚᱱᱤᱨᱵᱷᱚᱨ ᱵᱷᱟᱨᱚᱛ ᱯᱟᱱᱛᱷᱟ ᱛᱟᱞᱟᱛᱮ ᱥᱚᱨᱠᱟᱨ ᱡᱩᱫᱟᱹ ᱡᱩᱫᱟᱹ ᱦᱚᱨᱟ ᱨᱮ ᱠᱟᱹᱣᱰᱤᱭ ᱵᱟᱠᱷᱨᱟ ᱟᱠᱟᱫᱼᱟ᱾ ᱱᱚᱣᱟ ᱠᱚ ᱢᱩᱫᱽᱨᱮ ᱢᱟᱨᱟᱝ ᱢᱚᱱᱛᱨᱤ ᱜᱚᱨᱤᱵ ᱠᱚᱞᱭᱟᱱ ᱯᱮᱠᱮᱡᱽ ᱨᱮ 1,30,000 ᱠᱟᱨᱳᱲ ᱴᱟᱠᱟ, ᱦᱚᱲᱢᱚ ᱥᱟᱶᱟᱨ ᱨᱮ 15,000 ᱠᱟᱨᱳᱲ ᱴᱟᱠᱟ, ᱮᱢᱮᱥᱮᱢᱤ ᱨᱮ 3 ᱞᱟᱠᱷ ᱠᱟᱨᱳᱲ ᱴᱟᱠᱟ, ᱠᱤᱥᱟᱱ ᱠᱨᱮᱰᱤᱴ ᱠᱟᱨᱰ ᱨᱮ ᱟᱨᱦᱚᱸ ᱥᱚᱜᱮ ᱟᱠᱟᱱᱟ 2 ᱞᱟᱠᱷ ᱠᱟᱨᱳᱲ ᱴᱟᱠᱟ, ᱵᱤᱡᱽᱞᱤ ᱮᱞᱟᱝ ᱠᱳᱢᱯᱟᱱᱤ ᱠᱚ ᱞᱟᱹᱜᱤᱫ 90,000 ᱠᱟᱨᱳᱲ ᱴᱟᱠᱟ, ᱵᱮᱝᱠ ᱠᱚᱫᱚ ᱵᱟᱝ ᱠᱟᱱᱟ ᱱᱚᱝᱠᱟᱱ ᱠᱟᱹᱣᱰᱤ ᱜᱟᱶᱛᱟ ᱠᱚ ᱞᱟᱹᱜᱤᱫ 30,000 ᱠᱟᱨᱳᱲ ᱴᱟᱠᱟ, ᱵᱟᱦᱨᱮ ᱨᱮ ᱱᱟᱞᱦᱟ ᱡᱚᱝ ᱠᱷᱟᱹᱴᱟᱹᱞᱤ ᱠᱚ ᱞᱟᱹᱜᱤᱫ ᱯᱚᱞᱟᱛᱮ ᱡᱚᱢ ᱧᱩᱣᱟᱜ ᱡᱤᱱᱤᱥ ᱮᱢ ᱨᱮ 3,000 ᱠᱟᱨᱳᱲ ᱴᱟᱠᱟ ᱥᱟᱶᱛᱮ ᱮᱢᱟᱱ ᱮᱢᱟᱱ ᱯᱟᱱᱛᱷᱟ ᱠᱚ ᱞᱟᱹᱜᱤᱫ ᱠᱟᱹᱣᱰᱤ ᱵᱟᱠᱷᱨᱟ ᱟᱠᱟᱱᱟ᱾ ᱛᱟᱞᱢᱟ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ ᱛᱮᱦᱮᱧ ᱢᱮᱱ ᱠᱮᱫᱟᱭ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱛᱢᱚᱱᱤᱨᱵᱷᱚᱨ ᱵᱷᱟᱨᱚᱛ ᱛᱚᱞ ᱠᱟᱜ ᱨᱮᱭᱟᱜ ᱠᱩᱠᱢᱩ ᱯᱩᱨᱟᱹᱣ ᱨᱮ ᱟᱹᱰᱤ ᱡᱤᱞᱤᱧ ᱟᱱᱟᱜ ᱯᱟᱹᱣᱲᱤ, ᱦᱚᱲᱢᱚ ᱥᱟᱶᱟᱨ, ᱥᱮᱪᱮᱫ, ᱵᱟᱹᱱᱤᱡᱽ ᱵᱮᱯᱟᱨ ᱨᱮ ᱱᱚᱝᱠᱟᱱ ᱠᱟᱛᱷᱟᱭ ᱪᱷᱟᱹᱴᱭᱟᱹᱨ ᱟᱠᱟᱫ ᱛᱮ ᱵᱚᱱᱚᱫᱚᱞ ᱮ ᱟᱹᱜᱩᱭᱟ᱾ ᱩᱱᱤ ᱫᱚ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱠᱟᱹᱣᱰᱤ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ ᱱᱚᱣᱟ ᱯᱟᱹᱣᱲᱤ ᱞᱟᱦᱟ ᱫᱤᱥᱟᱹᱭ ᱥᱟᱨᱦᱟᱣ ᱟᱠᱟᱫ ᱠᱤᱱᱟ᱾ ᱵᱚᱱᱫᱮ ᱵᱷᱟᱨᱚᱛ ᱢᱤᱥᱚᱱ ᱨᱮᱱᱟᱜ ᱥᱚᱢᱩᱫᱨᱚ ᱥᱮᱛᱩ ᱯᱟᱱᱛᱷᱟ ᱨᱮᱭᱟᱜ ᱛᱟᱹᱨᱤ ᱨᱮ ᱫᱟᱜ ᱯᱷᱟᱹᱫ ᱠᱚᱣᱟᱜ ᱡᱟᱦᱟᱡᱽ ᱟᱭᱮᱱᱮᱥ ᱫᱚ ᱛᱮᱦᱮᱧ ᱛᱟᱨᱟᱥᱤᱧ ᱢᱟᱞᱫᱤᱯ ᱨᱮᱠᱚ ᱟᱴᱚᱠ ᱞᱮᱱ 588 ᱡᱚᱱᱟ ᱵᱷᱟᱨᱚᱛ ᱨᱮᱱ ᱱᱟᱜᱟᱨᱤᱭᱟᱹ ᱤᱫᱤ ᱠᱟᱛᱮ ᱠᱳᱪᱤ ᱥᱮᱴᱮᱨ ᱟᱠᱟᱱᱟ᱾ ᱱᱚᱛᱮ ᱵᱚᱱᱫᱮ ᱵᱷᱟᱨᱚᱛ ᱢᱤᱥᱚᱱ ᱨᱮᱱᱟᱜ ᱫᱚᱥᱟᱨ ᱫᱷᱟᱯ ᱨᱮ ᱛᱮᱦᱮᱧ ᱠᱮᱨᱟᱞᱟ ᱨᱮ ᱯᱩᱱᱭᱟᱹ ᱩᱰᱟᱹᱱ ᱜᱟᱹᱰᱤ ᱯᱷᱮᱰᱚᱜ ᱨᱮᱱᱟᱜ ᱠᱟᱛᱷᱟ ᱢᱮᱱᱟᱜᱼᱟ᱾ ᱱᱚᱣᱟ ᱩᱰᱟᱹᱱ ᱜᱟᱹᱰᱤ ᱛᱮ ᱠᱳᱪᱤ, ᱟᱵᱩᱫᱷᱟᱵᱤ ᱟᱨ ᱢᱟᱥᱠᱟᱴ ᱠᱷᱚᱱᱟᱜ ᱵᱷᱟᱨᱚᱛ ᱨᱮᱱ ᱱᱟᱜᱟᱨᱤᱭᱟᱹ ᱠᱚ ᱟᱹᱜᱩᱭᱮᱫ ᱠᱚᱣᱟ᱾ ᱵᱚᱝᱜᱳᱯᱥᱟᱜᱚᱨ ᱨᱮ ᱩᱱᱟᱹᱣ ᱟᱠᱟᱱ ᱫᱚᱨᱭᱟ ᱨᱮᱱᱟᱜ ᱦᱚᱭ ᱫᱟᱜ ᱟᱢᱯᱷᱟᱱ ᱫᱚ ᱫᱟᱨᱟᱭ ᱠᱟᱱ 12 ᱜᱷᱚᱱᱴᱟ ᱨᱮ ᱟᱹᱰᱤ ᱡᱳᱨ ᱩᱞᱟᱹᱴ ᱠᱟᱪᱟᱲ ᱦᱚᱭ ᱫᱟᱜ ᱨᱮᱱᱟᱜ ᱨᱩᱯ ᱮ ᱦᱟᱛᱟᱣᱮᱫ ᱠᱟᱱᱟ᱾ ᱜᱟᱯᱟ ᱥᱮᱛᱟᱜ ᱠᱚᱛᱮ ᱚᱱᱟ ᱫᱚ ᱫᱟᱲᱮ ᱟᱨᱡᱟᱣ ᱠᱟᱛᱮ ᱜᱷᱩᱨᱱᱤ ᱦᱚᱭ ᱫᱟᱜ ᱞᱮᱠᱟᱛᱮ ᱫᱷᱟᱹᱨᱛᱤ ᱨᱮ ᱧᱮᱞ ᱧᱟᱢᱚᱜᱼᱟ ᱢᱮᱱᱛᱮ ᱦᱚᱭ ᱦᱤᱸᱥᱤᱫ ᱫᱚᱯᱛᱚᱨ ᱮ ᱵᱟᱲᱟᱭ ᱦᱚᱪᱚ ᱟᱠᱟᱫ ᱞᱮᱭᱟ᱾ ᱚᱱᱟ ᱚᱨᱥᱚᱝ ᱛᱮᱜᱮ ᱩᱲᱤᱥᱥᱟ ᱟᱨ ᱯᱚᱪᱷᱤᱢ ᱵᱟᱝᱞᱟ ᱫᱚᱨᱭᱟ ᱫᱷᱟᱨᱮ ᱡᱮᱞᱟ ᱠᱚᱨᱮ ᱦᱩᱰᱩᱨ ᱵᱤᱡᱽᱞᱤ ᱩᱞᱟᱹᱴ ᱠᱟᱪᱟᱲ ᱦᱚᱭ ᱫᱟᱜ ᱨᱮᱱᱟᱜ ᱟᱜᱟᱢ ᱠᱟᱛᱷᱟ ᱵᱟᱲᱟᱭ ᱧᱟᱢ ᱟᱠᱟᱱᱟ᱾ ᱯᱚᱪᱷᱤᱢ ᱵᱟᱝᱞᱟ ᱨᱮᱱᱟᱜ ᱵᱟᱱᱟᱨ 24 ᱯᱚᱨᱜᱚᱱᱟ, ᱵᱟᱱᱟᱨ ᱢᱮᱫᱽᱱᱤᱯᱩᱨ, ᱦᱟᱣᱲᱟ ᱥᱟᱶ ᱦᱩᱜᱽᱞᱤ ᱨᱮ ᱵᱟᱞᱮ ᱟᱨ ᱥᱟᱹᱜᱩᱱ ᱦᱤᱞᱚᱜ ᱟᱹᱰᱤ ᱡᱳᱨ ᱛᱮ ᱡᱷᱚᱢᱚᱨ ᱡᱟᱹᱲᱤ ᱨᱮᱱᱟᱜ ᱥᱚᱱᱛᱚᱨ ᱠᱟᱛᱷᱟ ᱢᱮᱱ ᱟᱠᱟᱱᱟ᱾ ᱯᱚᱱᱚᱛ ᱥᱚᱨᱟᱥᱴᱨᱚ ᱥᱩᱛᱨᱮᱛ ᱢᱟᱱᱚᱛᱟᱱ ᱟᱞᱟᱯᱚᱱ ᱵᱚᱱᱫᱳᱯᱟᱫᱽᱫᱷᱟᱭ ᱢᱮᱱ ᱟᱠᱟᱫᱟᱭ, ᱱᱚᱣᱟ ᱴᱮᱠᱟᱣ ᱫᱟᱨᱟᱢ ᱞᱟᱹᱜᱤᱫ ᱯᱚᱱᱚᱛ ᱥᱟᱥᱚᱱᱤᱭᱟᱹ ᱫᱚ ᱥᱟᱯᱲᱟᱣ ᱨᱮᱜᱮ ᱢᱮᱱᱟᱜ ᱠᱚᱣᱟ᱾ ᱦᱟᱱᱛᱮ ᱠᱮᱵᱤᱱᱮᱴ ᱥᱩᱛᱨᱮᱛ ᱢᱟᱱᱚᱛᱟᱱ ᱨᱟᱡᱤᱵ ᱜᱟᱣᱵᱟ ᱜᱷᱩᱨᱱᱤ ᱦᱚᱭ ᱫᱟᱜ ᱟᱢᱯᱷᱟᱱ ᱴᱮᱠᱟᱣ ᱫᱟᱨᱟᱢ ᱫᱤᱥᱟᱹ ᱥᱟᱯᱲᱟᱣ ᱟᱠᱟᱫ ᱠᱚᱣᱟᱭ᱾ ᱡᱮᱜᱮᱛᱟᱹᱨᱤ ᱨᱮ ᱠᱚᱨᱳᱱᱟ ᱛᱮ ᱞᱚᱦᱚᱡᱩᱨᱤ ᱟᱠᱟᱱ ᱠᱚᱣᱟᱜ ᱞᱮᱠᱷᱟ ᱯᱩᱸᱜᱤ 7,21,877 ᱠᱷᱚᱱ ᱦᱚᱸ ᱵᱟᱹᱲᱛᱤ ᱟᱠᱟᱱᱟ᱾ ᱜᱚᱡ ᱟᱠᱟᱱᱟ ᱠᱚ 13,263 ᱡᱚᱱᱟ᱾ ᱱᱤᱛᱚᱜ ᱦᱟᱹᱵᱤᱡ ᱛᱮ 80,12,188 ᱡᱚᱱᱟ ᱠᱚ ᱵᱮᱥ ᱟᱠᱟᱱᱟ᱾ ᱡᱚᱛᱚ ᱠᱷᱚᱱᱟᱜ ᱰᱷᱮᱨ ᱠᱚ ᱜᱚᱡ ᱟᱠᱟᱱᱟ ᱟᱢᱮᱨᱤᱠᱟ ᱨᱮ 90,113 ᱡᱚᱱᱟ᱾ ᱞᱚᱦᱚᱡᱩᱨᱤ ᱟᱠᱟᱱᱟ ᱠᱚ 15 ᱞᱟᱠᱷ ᱠᱷᱚᱱᱟᱜ ᱦᱚᱸ ᱵᱟᱹᱲᱛᱤ᱾ ᱯᱷᱟᱹᱨᱤᱭᱟᱹ ᱠᱟᱛᱮ ᱠᱚ ᱨᱩᱣᱟᱹᱲ ᱟᱠᱟᱱᱟ 3,04,000᱾ ᱵᱨᱤᱴᱮᱱ ᱨᱮ 34,000, ᱤᱴᱟᱞᱤ ᱨᱮ 31,763, ᱯᱷᱨᱟᱱᱥ ᱨᱮ 27,625 ᱠᱚ ᱜᱚᱡ ᱟᱠᱟᱱᱟ᱾ ᱠᱚᱨᱳᱱᱟ ᱛᱮ ᱞᱚᱦᱚᱡᱩᱨᱤ ᱨᱮᱱᱟᱜ ᱚᱵᱚᱥᱛᱷᱟ ᱨᱮ ᱫᱤᱥᱚᱢ ᱡᱟᱠᱟᱛ ᱨᱮ ᱞᱚᱠᱰᱟᱣᱩᱱ ᱨᱮᱱᱟᱜ ᱛᱮᱥᱟᱨ ᱫᱷᱟᱯ ᱫᱚ ᱛᱮᱦᱮᱧ ᱜᱮ ᱢᱩᱪᱟᱹᱫᱚᱜ ᱠᱟᱱᱟ᱾ ᱛᱚᱸᱜᱮ ᱪᱟᱸᱫᱚ ᱨᱮᱱᱟᱜ 12 ᱢᱟᱹᱦᱤᱛ ᱦᱤᱞᱚᱜ ᱢᱟᱨᱟᱝ ᱢᱚᱱᱛᱨᱤ ᱫᱚ ᱫᱤᱥᱚᱢ ᱥᱟᱸᱫᱮᱥ ᱞᱮᱠᱪᱟᱨ ᱨᱮ ᱯᱩᱱᱟᱹᱜ ᱫᱷᱟᱯ ᱨᱮᱱᱟᱜ ᱞᱚᱠᱰᱟᱣᱩᱱ ᱤᱫᱤ ᱠᱟᱛᱮ ᱠᱟᱛᱷᱟᱭ ᱢᱮᱱ ᱞᱮᱫ ᱛᱟᱦᱮᱸᱱ᱾ ᱡᱩᱫᱟᱹ ᱡᱩᱫᱟᱹ ᱯᱚᱱᱚᱛ ᱥᱟᱶ ᱟᱪᱟᱨ ᱵᱤᱪᱟᱹᱨ ᱛᱟᱞᱟᱛᱮ 8 ᱢᱮ ᱞᱟᱦᱟ ᱨᱮᱜᱮ ᱞᱚᱠᱰᱟᱣᱩᱱ ᱨᱮᱱᱟᱜ ᱯᱩᱱᱟᱹᱜ ᱫᱷᱟᱯ ᱤᱫᱤ ᱠᱟᱛᱮ ᱪᱷᱟᱹᱴᱭᱟᱹᱨ ᱫᱟᱲᱮᱭᱟᱜᱼᱟ ᱢᱮᱱᱛᱮ ᱢᱟᱨᱟᱝ ᱢᱚᱱᱛᱨᱤ ᱫᱚ ᱠᱷᱚᱵᱚᱨ ᱧᱟᱢ ᱮᱱᱟ᱾ ᱞᱚᱠᱰᱟᱣᱩᱱ ᱨᱮᱱᱟᱜ ᱢᱮᱭᱟᱫ 34 ᱢᱟᱦᱟ ᱵᱟᱲᱦᱟᱣ ᱨᱮᱱᱟᱜ ᱟᱲᱟᱯ ᱧᱟᱢ ᱟᱠᱟᱱᱟ᱾ ᱚᱱᱟ ᱫᱚ ᱛᱚᱸᱜᱮ ᱪᱟᱸᱫᱚ ᱨᱮᱱᱟᱜ 31 ᱢᱟᱹᱦᱤᱛ ᱦᱟᱹᱵᱤᱡ᱾ ᱫᱤᱥᱚᱢ ᱡᱟᱠᱟᱛ ᱨᱮ ᱠᱚᱨᱳᱱᱟ ᱵᱷᱟᱭᱨᱟᱥ ᱛᱮ ᱞᱚᱦᱚᱡᱩᱨᱤ ᱟᱠᱟᱱ ᱠᱚᱣᱟᱜ ᱞᱮᱠᱷᱟ 90,927 ᱡᱚᱱᱟ᱾ ᱵᱮᱥ ᱠᱟᱛᱮ ᱠᱚ ᱨᱩᱣᱟᱹᱲ ᱟᱠᱟᱱᱟ 34,109 ᱡᱚᱱᱟ᱾ ᱜᱚᱡ ᱟᱠᱟᱱᱟ ᱠᱚ 2,832 ᱡᱚᱱᱟ᱾ ᱯᱚᱱᱚᱛ ᱨᱮ ᱠᱚᱨᱳᱱᱟ ᱵᱷᱟᱭᱨᱟᱥ ᱛᱮ ᱞᱚᱦᱚᱡᱩᱨᱤ ᱟᱠᱟᱱ ᱠᱚᱣᱟᱜ ᱞᱮᱠᱷᱟ ᱵᱟᱹᱰ ᱠᱟᱛᱮ 2,586 ᱦᱩᱭ ᱟᱠᱟᱱᱟ᱾ ᱵᱮᱥ ᱠᱟᱛᱮ ᱚᱲᱟᱜ ᱠᱚ ᱨᱩᱣᱟᱹᱲ ᱟᱠᱟᱱᱟ 892 ᱡᱚᱱᱟ᱾ ᱜᱚᱡ ᱟᱠᱟᱱᱟ ᱠᱚ 106 ᱡᱚᱱᱟ᱾ ᱞᱚᱠᱰᱟᱣᱩᱱ ᱟᱹᱨᱤ ᱵᱷᱟᱸᱜᱚᱲ ᱠᱟᱛᱮ ᱠᱤᱪᱨᱤᱡ ᱫᱚᱠᱟᱱ ᱡᱷᱤᱡ ᱠᱟᱛᱮ ᱵᱮᱵᱽᱥᱟ ᱠᱚ ᱪᱟᱞᱟᱣᱮᱫ ᱞᱟᱹᱞᱤᱥ ᱛᱮ ᱢᱩᱨᱥᱤᱫᱟᱵᱟᱫᱽ ᱨᱮᱱᱟᱜ ᱠᱟᱸᱫᱤ ᱛᱷᱟᱱᱟ ᱨᱮᱱ ᱯᱩᱞᱤᱥ ᱢᱚᱬᱮ ᱡᱚᱱᱟ ᱠᱤᱪᱨᱤᱡ ᱵᱮᱵᱽᱥᱟᱭᱤ ᱠᱚ ᱜᱨᱮᱯᱛᱟᱨ ᱟᱠᱟᱫ ᱠᱚᱣᱟ᱾ ᱥᱟᱶᱛᱟᱠᱤᱭᱟᱹ ᱯᱷᱟᱨᱟᱠ ᱵᱟᱝ ᱢᱟᱱᱟᱣ ᱵᱟᱛᱟᱣ ᱠᱟᱛᱮ ᱱᱚᱣᱟ ᱫᱚᱠᱟᱱ ᱨᱮ ᱟᱹᱰᱤ ᱟᱸᱴ ᱵᱷᱤᱲᱚᱜ ᱠᱟᱱ ᱛᱟᱦᱮᱸᱫ ᱢᱮᱱᱛᱮ ᱞᱟᱹᱞᱤᱥ᱾ ᱩᱱᱠᱩ ᱫᱚ ᱛᱮᱦᱮᱧ ᱟᱫᱟᱞᱚᱛ ᱨᱮᱠᱚ ᱥᱟᱢᱟᱝ ᱠᱮᱫ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱚᱝᱠᱟ ᱦᱚᱸ ᱟᱸᱡᱚᱢᱚᱜ ᱠᱟᱱᱟ ᱡᱮ ᱵᱷᱟᱨᱚᱛ ᱥᱚᱨᱠᱟᱨ ᱫᱚ ᱟᱡ ᱨᱮᱱ ᱠᱟᱹᱢᱤᱭᱟᱹ ᱥᱮ ᱯᱮᱱᱥᱚᱱ ᱟᱠᱟᱱ ᱠᱚᱣᱟᱜ ᱯᱮᱱᱥᱚᱱ 30% ᱦᱤᱸᱥ ᱥᱮ 30% ᱮ ᱠᱟᱴᱟᱣᱟ᱾ ᱡᱮᱢᱚᱱ ᱱᱚᱣᱟ ᱜᱟᱹᱨ ᱢᱩᱦᱤᱢ ᱨᱮ ᱯᱟᱲᱟᱣ ᱟᱠᱟᱱ ᱦᱚᱲ ᱠᱚᱭ ᱜᱚᱲᱚ ᱟᱠᱚ ᱞᱟᱹᱜᱤᱫ ᱴᱟᱠᱟᱭ ᱡᱟᱣᱨᱟ ᱫᱟᱲᱮᱭᱟᱜᱼᱟ᱾ ᱱᱚᱝᱠᱟᱱ ᱫᱟᱹᱵᱤ ᱫᱚ ᱮᱠᱟᱞ ᱮᱲᱮ ᱜᱮᱭᱟ᱾ ᱥᱚᱨᱠᱟᱨ ᱫᱚ ᱱᱚᱝᱠᱟᱱᱟᱜ ᱢᱮᱱᱮᱠ ᱯᱮᱱᱥᱚᱱ ᱨᱮ 30 ᱥᱮ 30% ᱠᱚᱢ ᱠᱟᱜ ᱦᱚᱸ ᱵᱟᱭ ᱢᱚᱱᱮᱭᱮᱫᱟ᱾ ᱱᱚᱝᱠᱟᱱ ᱟᱹᱣᱲᱤ ᱥᱮ ᱯᱷᱳᱯᱮ ᱠᱟᱛᱷᱟ ᱥᱮ ᱨᱤᱭᱩᱢᱟᱨ ᱫᱚ ᱟᱞᱚᱯᱮ ᱪᱟᱞᱟᱣᱟᱜᱼᱟ, ᱟᱞᱚᱯᱮ ᱯᱟᱹᱛᱭᱟᱹᱣᱟᱜᱼᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱨᱩᱥᱤᱠᱟ ᱢᱟᱱᱰᱣᱟ, ᱩᱛᱛᱚᱨᱯᱟᱲᱟ, ᱦᱩᱜᱽᱞᱤ᱾ ᱥᱟᱱᱟᱢ ᱠᱚᱯᱮ ᱦᱮᱡ ᱥᱮᱴᱮᱨ ᱠᱟᱱ ᱛᱟᱵᱚᱱᱟ? ᱦᱮᱸ, ᱥᱟᱱᱟᱢ ᱠᱚᱞᱮ ᱦᱮᱡ ᱥᱮᱴᱮᱨ ᱠᱟᱱᱟ᱾ ᱢᱟ ᱜᱚᱰ ᱡᱚᱦᱟᱨ᱾ ᱢᱟ, ᱤᱧᱟᱹᱜ ᱯᱟᱦᱴᱟ ᱠᱷᱚᱱᱟᱜ ᱦᱚᱸ ᱥᱟᱱᱟᱢ ᱢᱟᱹᱭ ᱵᱟᱹᱵᱩ ᱜᱮ ᱤᱧᱟᱹᱜ ᱫᱩᱞᱟᱹᱲ ᱛᱷᱩᱢ᱾ ᱟᱪᱪᱷᱟ, ᱟᱯᱮ ᱫᱚ ᱚᱠᱟ ᱠᱷᱚᱱᱟᱜ ᱯᱮ ᱦᱮᱡ ᱠᱟᱱ ᱛᱟᱵᱚᱱᱟ? ᱟᱞᱮ ᱫᱚ ᱨᱩᱥᱤᱠᱟ ᱢᱟᱱᱰᱣᱟ ᱩᱛᱛᱚᱨᱯᱟᱲᱟ ᱠᱷᱚᱱ ᱞᱮ ᱦᱮᱡ ᱠᱟᱱᱟ᱾ ᱟᱪᱪᱷᱟ, ᱛᱟᱦᱚᱞᱮ ᱥᱟᱱᱟᱢ ᱠᱚᱜᱮ ᱱᱟᱯᱟᱭ ᱯᱮ ᱢᱮᱱᱟᱜ ᱯᱮᱭᱟ? ᱦᱮᱸ, ᱥᱟᱱᱟᱢ ᱠᱚᱜᱮ ᱱᱟᱯᱟᱭ ᱜᱮ ᱢᱮᱱᱟᱜ ᱞᱮᱭᱟ᱾ ᱟᱪᱪᱷᱟ, ᱵᱟᱹᱵᱩ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱚᱢᱤᱛ ᱦᱟᱸᱥᱫᱟ᱾ ᱚᱢᱤᱛ ᱦᱟᱸᱥᱫᱟ, ᱟᱢ ᱫᱚ ᱪᱮᱫ ᱮᱢ ᱞᱟᱹᱭ ᱟᱸᱡᱚᱢ ᱟᱵᱚᱱᱟᱢ? ᱤᱧ ᱫᱚ ᱢᱤᱫᱴᱮᱱ ᱚᱱᱚᱬᱦᱮ ᱟᱸᱡᱚᱢ ᱟᱵᱚᱱᱟ᱾ ᱟᱪᱪᱷᱟ, ᱢᱟ ᱞᱟᱹᱭ ᱢᱮ ᱛᱟᱦᱚᱞᱮ᱾ ᱚᱱᱚᱬᱦᱮ ᱧᱩᱛᱩᱢ ᱦᱚᱨ ᱨᱮ ᱦᱮᱸᱥᱟ, ᱚᱞ ᱟᱠᱟᱫᱟᱭ ᱠᱚᱵᱤ ᱥᱟᱫᱷᱩ ᱨᱟᱢᱪᱟᱸᱫᱽ ᱢᱩᱨᱢᱩ᱾ ᱟᱛᱳ ᱴᱟᱺᱰᱤ ᱦᱚᱨ ᱫᱷᱟᱨᱮ ᱨᱮ ᱡᱟᱱᱟᱢᱚᱜᱼᱟ ᱦᱮᱸᱥᱟ, ᱵᱤᱨ ᱵᱩᱨᱩ ᱨᱮ ᱫᱟᱨᱮ ᱠᱚ ᱥᱟᱶ ᱛᱤᱥ ᱨᱮᱦᱚᱸ ᱵᱟᱝ ᱢᱮᱥᱟ᱾ ᱢᱚᱴᱟᱢᱩᱴᱤ ᱨᱟᱹᱭᱞᱟᱹ ᱚᱱᱟ ᱫᱟᱨᱮ ᱟᱹᱰᱤ ᱩᱥᱩᱞ, ᱦᱚᱲ ᱛᱟᱞᱟᱨᱮ ᱛᱟᱦᱮᱱ ᱠᱩᱥᱤ, ᱟᱹᱰᱤ ᱱᱟᱯᱟᱭ ᱩᱢᱩᱞ᱾ ᱚᱱᱟ ᱨᱮᱭᱟᱜ ᱥᱤᱵᱤᱞ ᱡᱟᱛᱮ ᱟᱹᱥᱩᱞᱚᱜ ᱟᱠᱚ ᱪᱮᱬᱮ, ᱦᱚᱲ ᱛᱮᱱ ᱠᱚ ᱦᱚᱲ ᱠᱚ ᱡᱤᱨᱟᱹᱜ, ᱩᱢᱩᱞᱚᱜ ᱟᱠᱚ ᱱᱚᱰᱮ᱾ ᱦᱤᱥᱤ ᱫᱷᱤᱥᱤ ᱦᱚᱭᱛᱮ ᱚᱱᱟ ᱫᱟᱨᱮ ᱥᱟᱠᱟᱢ ᱩᱰᱟᱹᱜ, ᱥᱤᱸᱜᱮ ᱧᱤᱫᱟᱹ ᱟᱸᱡᱚᱢᱚᱜᱼᱟ ᱥᱟᱰᱮ ᱯᱟᱰᱟ ᱯᱟᱰᱟ᱾ ᱵᱟᱦᱟ ᱠᱷᱚᱱᱟᱝ ᱦᱚᱲ ᱱᱚᱰᱮ ᱠᱚ ᱡᱤᱨᱟᱹᱜ, ᱤᱧᱟᱹᱜ ᱥᱩᱠ ᱠᱚ ᱜᱤᱛᱤᱡ ᱫᱩᱲᱩᱵ, ᱢᱚᱱᱮ ᱡᱤᱣᱤ ᱯᱷᱤᱨᱟᱹᱜ᱾ ᱛᱟᱦᱚᱞᱮ ᱦᱮᱸᱥᱟᱜ ᱩᱢᱩᱞ ᱨᱮ ᱡᱤᱨᱟᱹᱣ ᱞᱮᱱᱠᱷᱟᱱ ᱢᱚᱱᱮ ᱡᱤᱣᱤ ᱯᱷᱤᱨᱟᱹᱣ ᱞᱮᱠᱟ ᱜᱮ ᱵᱩᱡᱷᱟᱹᱜᱼᱟ, ᱦᱮᱸ ᱥᱮ? ᱦᱮᱸ᱾ ᱢᱟᱹᱭ, ᱟᱢᱟᱜ ᱫᱚ ᱪᱮᱫ ᱛᱟᱢ ᱧᱩᱛᱩᱢ? ᱤᱧᱟᱹᱜ ᱧᱩᱛᱩᱢ ᱚᱧᱡᱚᱱᱟ ᱢᱩᱨᱢᱩ᱾ ᱚᱧᱡᱚᱱᱟ ᱢᱩᱨᱢᱩ᱾ ᱛᱟᱦᱚᱞᱮ ᱟᱢ ᱫᱚ ᱪᱮᱫ ᱮᱢ ᱞᱟᱹᱭ ᱟᱸᱡᱚᱢ ᱟᱵᱚᱱᱟ? ᱤᱧ ᱢᱤᱫᱴᱤᱡ ᱚᱱᱚᱬᱦᱮ ᱟᱸᱡᱚᱢ ᱟᱵᱚᱱᱟ᱾ ᱚᱱᱚᱬᱦᱮᱢ ᱞᱟᱹᱭᱟ, ᱦᱮᱸ ᱥᱮ? ᱢᱟ ᱞᱟᱹᱭ ᱢᱮ ᱛᱟᱦᱚᱞᱮ᱾ ᱚᱱᱚᱬᱦᱮ ᱨᱮᱱᱟᱜ ᱧᱩᱛᱩᱢ ᱢᱮᱱᱟᱜ ᱛᱮ᱾ ᱚᱱᱚᱞᱤᱭᱟᱹ ᱞᱚᱢᱵᱚᱫᱷᱚᱨ ᱴᱩᱰᱩ᱾ ᱫᱟᱨᱮ ᱱᱟᱹᱲᱤ ᱨᱮ ᱵᱟᱦᱟ ᱢᱚᱦᱮᱫ ᱯᱷᱟᱹᱜᱩᱱ ᱢᱮᱱᱟᱜ ᱛᱮ, ᱵᱤᱨ ᱪᱮᱬᱮ ᱠᱚ ᱩᱰᱟᱹᱜ ᱠᱟᱱᱟ ᱨᱤᱢᱤᱞ ᱢᱮᱱᱟᱜ ᱛᱮ, ᱫᱟᱜ ᱨᱟᱦᱮᱞᱟ ᱛᱮᱭᱟᱨᱚᱜ ᱠᱟᱱ ᱥᱟᱹᱢᱩᱫ ᱢᱮᱱᱟᱜ ᱛᱮ, ᱵᱟᱫᱮᱨ ᱞᱟᱲᱮ ᱵᱟᱦᱟ ᱫᱚᱞᱮ ᱢᱮᱱᱟᱜ ᱦᱤᱸᱥᱤᱫ ᱦᱚᱭ ᱛᱮ, ᱯᱩᱨᱩᱵ ᱱᱟᱠᱷᱟ ᱵᱮᱲᱟᱭ ᱨᱟᱠᱟᱵ ᱫᱷᱟᱹᱨᱛᱤ ᱟᱹᱪᱩᱨᱚᱜ ᱛᱮ, ᱢᱟᱹᱱᱢᱤ ᱛᱟᱞᱟ ᱱᱟᱯᱟᱭ ᱜᱚᱯᱚᱡ ᱦᱤᱥᱠᱟᱹ ᱢᱮᱱᱟᱜ ᱛᱮ, ᱥᱟᱺᱜᱤᱧ ᱛᱮᱦᱮᱱ ᱥᱩᱨ ᱠᱟᱱᱟ ᱟᱹᱠᱤᱞ ᱢᱮᱱᱟᱜ ᱛᱮ, ᱛᱤᱨᱤ ᱡᱩᱨᱤ ᱥᱟᱹᱜᱟᱹᱭ ᱛᱚᱞᱚᱜ ᱜᱷᱟᱨᱚᱸᱡᱽ ᱢᱮᱱᱟᱜ ᱛᱮ, ᱤᱯᱤᱞ ᱮᱸᱜᱮᱞ ᱛᱟᱨᱟᱥ ᱧᱮᱞᱚᱜ ᱧᱩᱛᱟᱹᱛ ᱢᱮᱱᱟᱜ ᱛᱮ, ᱠᱟᱬᱟ ᱧᱩᱛᱟᱹᱛ ᱢᱟᱨᱥᱟᱞᱚᱜᱼᱟ ᱪᱟᱸᱫᱚ ᱢᱮᱱᱟᱭ ᱛᱮ, ᱧᱮᱯᱮᱞ ᱧᱟᱯᱟᱢ ᱫᱩᱞᱟᱹᱲ ᱡᱚᱦᱟᱨ ᱥᱟᱹᱜᱟᱹᱭ ᱢᱮᱱᱟᱜ ᱛᱮ, ᱢᱟᱹᱱᱢᱤ ᱛᱟᱞᱟ ᱫᱩᱞᱟᱹᱲ ᱜᱟᱵᱮ ᱢᱚᱱᱮ ᱢᱮᱱᱟᱜ ᱛᱮ᱾ ᱛᱟᱦᱚᱞᱮ ᱢᱚᱱᱮ ᱢᱮᱱᱟᱜ ᱛᱮᱜᱮ ᱢᱟᱹᱱᱢᱤ ᱛᱟᱞᱟ ᱫᱩᱞᱟᱹᱲ ᱥᱟᱹᱜᱟᱹᱭ ᱢᱮᱱᱟᱜ ᱟᱠᱟᱫ ᱛᱟᱵᱚᱱᱟ, ᱦᱮᱸᱥᱮ? ᱦᱮᱸ᱾ ᱟᱪᱪᱷᱟ, ᱩᱱᱤ ᱚᱧᱡᱚᱱᱟ ᱢᱟᱹᱭ ᱥᱩᱨ ᱨᱮ ᱡᱟᱦᱟᱸᱭ ᱫᱩᱲᱩᱵ ᱠᱟᱱᱟᱭ, ᱪᱮᱫ ᱛᱟᱭ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱢᱟᱢᱚᱱᱤ ᱵᱮᱥᱨᱟ᱾ ᱢᱟᱢᱚᱱᱤ ᱵᱮᱥᱨᱟ᱾ ᱛᱟᱦᱚᱞᱮ ᱟᱢ ᱫᱚ ᱪᱮᱫ ᱮᱢ ᱞᱟᱹᱭ ᱟᱸᱡᱚᱢ ᱟᱵᱚᱱᱟ? ᱤᱧ ᱫᱚ ᱢᱤᱫᱴᱮᱡ ᱜᱤᱫᱽᱨᱟᱹ ᱵᱟᱣᱞᱤᱧ ᱟᱸᱡᱚᱢ ᱟᱵᱚᱱᱟ᱾ ᱜᱤᱫᱽᱨᱟᱹ ᱵᱟᱣᱞᱤ? ᱢᱟ ᱛᱟᱦᱚᱞᱮ ᱞᱟᱹᱭ ᱢᱮᱥᱮ ᱛᱟᱦᱚᱞᱮ᱾ ᱵᱟᱯᱞᱟ, ᱚᱱᱟ ᱫᱚᱭ ᱚᱞ ᱟᱠᱟᱫᱟ ᱪᱚᱱᱫᱨᱚᱱᱟᱛᱷ ᱢᱩᱨᱢᱩ᱾ ᱛᱮᱦᱮᱧ ᱫᱚᱠᱚ ᱵᱟᱯᱞᱟᱜ ᱠᱟᱱᱟ ᱦᱟᱱᱠᱚ ᱜᱟᱛᱮ ᱜᱟᱛᱮ, ᱪᱷᱟᱢᱰᱟ ᱫᱚᱠᱚ ᱵᱮᱱᱟᱣ ᱠᱮᱫᱟ ᱟᱹᱰᱤ ᱩᱥᱟᱹᱨᱟᱛᱮ᱾ ᱛᱚᱭᱚ ᱨᱟᱭᱵᱟᱨ ᱯᱩᱥᱤ ᱜᱚᱰᱮᱛ ᱛᱟᱹᱨᱩᱵ ᱢᱟᱹᱡᱷᱤ ᱦᱟᱲᱟᱢ, ᱦᱩᱠᱨᱟᱹᱣ ᱟᱛᱮ ᱟᱫᱚᱜ ᱮᱫᱟ ᱚᱠᱚᱨ ᱫᱟᱜ ᱥᱟᱠᱟᱢ᱾ ᱠᱤᱥᱱᱤ ᱢᱟᱠᱟᱞ ᱵᱟᱹᱨᱭᱟᱹᱛ ᱠᱚᱫᱚ ᱡᱟᱶᱟᱭ ᱠᱚᱲᱟ ᱠᱟᱹᱦᱩ, ᱵᱟᱢᱲᱮ ᱠᱟᱱᱟᱭ ᱥᱟᱺᱰᱤ ᱢᱟᱨᱟᱜ ᱯᱚᱠᱚᱜ ᱨᱚᱴᱮ ᱵᱟᱹᱦᱩ᱾ ᱛᱟᱦᱚᱞᱮ ᱱᱚᱰᱮ ᱛᱟᱦᱚᱞᱮ ᱵᱟᱹᱦᱩ ᱫᱚ ᱚᱠᱚᱭ ᱠᱟᱱ ᱛᱟᱵᱚᱱᱟ? ᱯᱚᱠᱚᱜ ᱨᱚᱴᱮ᱾ ᱦᱳᱭ, ᱯᱚᱠᱚᱜ ᱨᱚᱴᱮ ᱫᱚ ᱛᱟᱦᱚᱞᱮ ᱱᱚᱰᱮ ᱫᱚ ᱵᱟᱹᱦᱩ, ᱦᱮᱸ ᱥᱮ? ᱦᱮᱸ᱾ ᱢᱟᱹᱭ, ᱟᱢᱟᱜ ᱪᱮᱫ ᱛᱟᱢ ᱧᱩᱛᱩᱢ? ᱤᱧᱟᱹᱜ ᱧᱩᱛᱩᱢ ᱨᱤᱭᱟ ᱦᱮᱢᱵᱨᱚᱢ᱾ ᱨᱤᱭᱟ ᱦᱮᱢᱵᱨᱚᱢ᱾ ᱛᱟᱦᱚᱞᱮ ᱟᱢ ᱫᱚ ᱪᱮᱫ ᱮᱢ ᱞᱟᱹᱭ ᱟᱸᱡᱚᱢ ᱟᱵᱚᱱᱟ? ᱤᱧ ᱢᱤᱫᱴᱤᱡ ᱚᱱᱚᱬᱦᱮ ᱞᱟᱹᱭ ᱟᱸᱡᱚᱢ ᱟᱵᱚᱱᱟ᱾ ᱚᱱᱚᱬᱦᱮᱢ ᱞᱟᱹᱭᱟ? ᱢᱟ ᱛᱟᱦᱚᱞᱮ ᱞᱟᱹᱭ ᱢᱮᱥᱮ᱾ ᱚᱱᱚᱬᱦᱮ ᱨᱮᱱᱟᱜ ᱧᱩᱛᱩᱢ ᱦᱩᱭᱩᱜ ᱠᱟᱱᱟ ᱢᱟᱹᱡᱷᱤ ᱠᱚᱨᱮᱱ ᱟᱹᱲᱭᱟᱹ᱾ ᱚᱞ ᱠᱟᱫᱟᱭ ᱵᱟᱫᱚᱞ ᱦᱮᱢᱵᱨᱚᱢ᱾ ᱦᱚᱸᱠᱟ ᱠᱟᱛᱮ ᱯᱟᱥᱠᱟᱭᱟ ᱢᱟᱹᱡᱷᱤ ᱠᱚᱨᱮᱱ ᱟᱹᱲᱭᱟᱹ, ᱫᱮᱨᱮᱧ ᱢᱮᱱᱟᱜ ᱪᱩᱯᱤ ᱵᱟᱹᱱᱩᱜ, ᱧᱩᱛᱩᱢ ᱛᱟᱭ ᱫᱚ ᱵᱟᱹᱰᱭᱟᱹ᱾ ᱧᱮᱞᱚᱜ ᱜᱮᱭᱟᱭ ᱨᱟᱹᱜᱤ ᱨᱟᱹᱜᱤ, ᱚᱠᱚᱭ ᱦᱚᱸ ᱵᱟᱠᱚ ᱥᱩᱨᱩᱜ ᱵᱩᱜᱤ᱾ ᱦᱚᱛᱢᱚ ᱠᱟᱛᱮ ᱨᱚᱨᱚᱜ ᱜᱮᱭᱟ, ᱵᱚᱛᱚᱨ ᱜᱮᱠᱚ ᱧᱮᱞᱮ ᱜᱮᱭᱟ᱾ ᱡᱚᱡᱚᱢ ᱨᱮᱫᱚ ᱠᱮᱨᱮ ᱢᱮᱴᱮ, ᱠᱟᱹᱢᱤ ᱨᱮᱫᱚ ᱵᱚᱦᱚᱜ ᱯᱷᱮᱴᱮ᱾ ᱚᱨ ᱚᱨ ᱠᱟᱹᱢᱤ ᱦᱚᱴᱚᱝ ᱦᱚᱴᱚᱝ, ᱵᱮᱡᱟᱨ ᱟᱹᱲᱤᱥ ᱚᱱᱟ ᱛᱮᱨᱚᱝ᱾ ᱩᱱᱟᱹᱜ ᱫᱟᱲᱮ ᱩᱱᱟᱹᱜ ᱨᱟᱹᱜᱤ, ᱮᱱᱦᱚᱸ ᱩᱱᱤ ᱵᱟᱹᱱᱩᱭ ᱵᱩᱜᱤ᱾ ᱨᱚᱜ ᱥᱤᱠᱲᱤᱡ ᱞᱚᱴᱚ ᱡᱷᱚᱛᱚ, ᱡᱚᱢᱮᱭᱟᱠᱚ ᱟᱠᱚ ᱢᱚᱛᱚ᱾ ᱦᱚᱠᱟᱭ ᱨᱮᱦᱚᱸ ᱯᱟᱥᱠᱟᱭ ᱨᱮᱦᱚᱸ, ᱫᱩᱠ ᱥᱟᱞᱟᱜ ᱮ ᱵᱷᱟᱵᱽᱱᱟᱜ ᱜᱮᱭᱟ᱾ ᱪᱮᱫᱟᱜ ᱟᱡ ᱮ ᱵᱟᱹᱰᱭᱟᱹ ᱜᱮᱭᱟ? ᱟᱹᱰᱭᱟᱹ ᱫᱚ ᱛᱟᱦᱞᱮ ᱵᱚᱛᱚᱨ ᱜᱮᱠᱚ ᱧᱮᱞᱚᱜᱼᱟ ᱟᱨ ᱦᱩᱫᱽᱢᱟᱹ ᱠᱟᱛᱮ ᱠᱚ ᱨᱚᱰᱚᱜᱟ, ᱦᱮᱸ ᱥᱮ? ᱦᱮᱸ᱾ ᱨᱤᱭᱟ ᱢᱟᱹᱭ ᱯᱟᱥ ᱨᱮ ᱢᱤᱫᱴᱟᱝ ᱢᱟᱹᱭ ᱢᱮᱱᱟᱭ ᱛᱟᱵᱚᱱᱟ, ᱦᱚᱯᱚᱱ ᱥᱟᱺᱦᱤᱡ ᱜᱮ᱾ ᱪᱮᱫ ᱛᱟᱭ ᱧᱩᱛᱩᱢ? ᱤᱧᱟᱹᱜ ᱧᱩᱛᱩᱢ ᱚᱱᱟᱢᱤᱠᱟ ᱦᱟᱸᱥᱫᱟ᱾ ᱚᱱᱟᱢᱤᱠᱟ ᱦᱟᱸᱥᱫᱟ᱾ ᱟᱢ ᱫᱚ ᱪᱮᱫ ᱮᱢ ᱞᱟᱹᱭ ᱟᱸᱡᱚᱢ ᱟᱵᱚᱱᱟ? ᱤᱧ ᱢᱤᱫᱴᱟᱝ ᱞᱟᱜᱽᱲᱮ ᱥᱮᱨᱮᱧ ᱟᱸᱡᱚᱢ ᱟᱵᱚᱱᱟ᱾ ᱞᱟᱜᱽᱲᱮ ᱥᱮᱨᱮᱧ ᱟᱸᱡᱚᱢ ᱟᱵᱚᱱᱟ? ᱢᱟᱥᱮ ᱛᱟᱦᱞᱮ᱾ ᱥᱤᱸᱜᱟᱹᱲ ᱛᱚᱨᱟ ᱟᱠᱷᱲᱟ ᱨᱮ ᱛᱤᱭᱳ ᱵᱟᱱᱟᱢ ᱥᱟᱰᱮᱭᱟ, ᱨᱩᱥᱤᱠᱟ ᱢᱚᱱᱮ ᱫᱚ ᱛᱩᱞᱟᱭ ᱫᱚᱦᱚᱭᱟ, ᱨᱩᱥᱤᱠᱟ ᱢᱚᱱᱮ ᱫᱚ ᱛᱩᱞᱟᱭ ᱫᱚᱦᱚᱭᱟ᱾ ᱛᱤᱭᱳ ᱵᱟᱱᱟᱢ ᱥᱟᱰᱮ ᱨᱮᱫᱚ ᱦᱚᱨᱤ ᱵᱤᱠᱚᱞ ᱡᱤᱣᱤ ᱞᱚ, ᱥᱮᱨᱮᱧ ᱨᱟᱦᱟ ᱟᱸᱡᱚᱢ ᱨᱮᱫᱚ ᱢᱚᱱᱮ ᱵᱟᱹᱲᱤᱡᱚᱜ᱾ ᱥᱮᱨᱮᱧ ᱨᱟᱦᱟ ᱟᱸᱡᱚᱢ ᱨᱮᱫᱚ ᱢᱚᱱᱮ ᱵᱟᱹᱲᱤᱡᱚᱜ᱾ ᱥᱤᱸᱜᱟᱹᱲ ᱛᱚᱨᱟ ᱟᱠᱷᱲᱟ ᱨᱮ ᱛᱤᱭᱳ ᱵᱟᱱᱟᱢ ᱥᱟᱰᱮᱭᱟ, ᱨᱩᱥᱤᱠᱟ ᱢᱚᱱᱮ ᱤᱧ ᱫᱚ ᱛᱩᱞᱟᱭ ᱫᱚᱦᱚᱭᱟ᱾ ᱨᱩᱥᱤᱠᱟ ᱢᱚᱱᱮ ᱤᱧ ᱫᱚ ᱛᱩᱞᱟᱭ ᱫᱚᱦᱚᱭᱟ᱾ ᱛᱤᱭᱳ ᱵᱟᱱᱟᱢ ᱥᱟᱰᱮ ᱨᱮᱫᱚ ᱦᱚᱨᱤ ᱵᱤᱠᱚᱞ ᱡᱤᱣᱤ ᱞᱚ, ᱥᱮᱨᱮᱧ ᱨᱟᱦᱟ ᱟᱸᱡᱚᱢ ᱨᱮᱫᱚ ᱢᱚᱱᱮ ᱵᱟᱹᱲᱤᱡᱚᱜ᱾ ᱥᱮᱨᱮᱧ ᱨᱟᱦᱟ ᱟᱸᱡᱚᱢ ᱨᱮᱫᱚ ᱢᱚᱱᱮ ᱵᱟᱹᱲᱤᱡᱚᱜ᱾ ᱛᱟᱦᱚᱞᱮ ᱥᱮᱨᱮᱧ ᱨᱟᱦᱟ ᱟᱸᱡᱚᱢ ᱞᱮᱱᱠᱷᱟᱱ ᱪᱮᱫ ᱵᱟᱹᱲᱤᱡᱚᱜᱼᱟ? ᱢᱚᱱᱮ ᱵᱟᱹᱲᱤᱡᱚᱜᱼᱟ᱾ ᱦᱮᱸᱥᱮ? ᱦᱮᱸ᱾ ᱚᱱᱟᱢᱤᱠᱟ ᱥᱩᱨ ᱨᱮ ᱢᱤᱫᱴᱟᱝ ᱵᱟᱹᱵᱩ ᱫᱩᱲᱩᱵ ᱠᱟᱱ ᱛᱟᱵᱚᱱᱟᱭ᱾ ᱵᱟᱹᱵᱩᱣᱟᱜ ᱫᱚ ᱪᱮᱫ ᱛᱟᱭ ᱧᱩᱛᱩᱢ? ᱤᱧ ᱧᱩᱛᱩᱢ ᱫᱚ ᱥᱳᱢᱚᱡᱤᱛ ᱥᱚᱨᱮᱱ᱾ ᱥᱳᱢᱚᱡᱤᱛ ᱥᱚᱨᱮᱱ᱾ ᱟᱢ ᱫᱚ ᱪᱮᱫ ᱮᱢ ᱞᱟᱹᱭ ᱟᱸᱡᱚᱢ ᱟᱵᱚᱱᱟ? ᱤᱧ ᱢᱤᱫᱴᱟᱝ ᱚᱱᱚᱬᱦᱮᱧ ᱞᱟᱹᱭᱟ᱾ ᱚᱱᱚᱬᱦᱮᱢ ᱞᱟᱹᱭᱟ᱾ ᱢᱟᱥᱮ ᱞᱟᱹᱭ ᱢᱮᱥᱮ᱾ ᱞᱟᱯᱟᱜ ᱦᱟᱲᱟᱢ, ᱵᱤᱢᱚᱞ ᱥᱚᱨᱮᱱ᱾ ᱞᱟᱹᱭ ᱞᱮᱫᱟᱭ ᱜᱚᱲᱚᱢ ᱵᱟᱵᱟ, ᱞᱟᱯᱟᱜ ᱪᱟᱯᱟᱜ ᱦᱟᱲᱟᱢ, ᱵᱩᱞᱟᱹᱣ ᱠᱟᱛᱮ ᱯᱟᱺᱰᱩ ᱫᱟᱨᱮ, ᱦᱤᱞᱟᱹᱣ ᱠᱟᱛᱮ ᱠᱚᱲᱟᱢ, ᱵᱟᱝᱢᱟ ᱩᱱᱤ ᱜᱚᱡ ᱞᱮᱫᱮᱭᱟᱭ ᱮᱠᱮᱱ ᱛᱤᱛᱮ ᱛᱟᱹᱨᱩᱵ, ᱯᱟᱨᱠᱚᱢ ᱵᱟᱱᱟ ᱫᱚᱦᱚ ᱞᱮᱫᱮ ᱩᱨᱤᱡ ᱴᱷᱮᱠᱟ ᱦᱟᱹᱨᱩ, ᱫᱩᱦᱟᱹᱣ ᱠᱟᱛᱮ ᱟᱹᱜᱩ ᱞᱮᱫᱟᱭ ᱠᱩᱞ ᱵᱟᱱᱟ ᱛᱚᱣᱟ, ᱛᱤᱭᱳᱜ ᱠᱟᱛᱮ ᱟᱹᱜᱩ ᱞᱮᱫᱟᱭ ᱨᱮᱦᱮᱫ ᱨᱮ ᱡᱚᱞᱚᱣᱟ᱾ ᱜᱚᱲᱚᱢ ᱵᱟᱵᱟ ᱠᱟᱛᱷᱟ ᱫᱚ ᱟᱹᱰᱤ ᱞᱟᱯᱟ ᱪᱟᱯᱟ, ᱵᱟᱝᱢᱟ ᱩᱱᱤ ᱡᱚᱢ ᱞᱮᱫᱟᱭ ᱥᱟᱫᱚᱢ ᱵᱤᱞᱤ ᱨᱟᱯᱟ᱾ ᱢᱮᱛᱟᱫᱤᱧᱟᱭ ᱢᱤᱫ ᱫᱤᱱ, ᱞᱟᱹᱭ ᱠᱮᱭᱟ ᱮᱢ ᱞᱚᱣᱟ ᱥᱤᱥᱤᱨ ᱡᱟᱹᱞᱤ, ᱦᱟᱹᱛᱤ ᱥᱟᱫᱚᱢ ᱵᱷᱮᱲᱟ ᱠᱚᱫᱚ ᱛᱤᱱᱟᱹᱜ ᱠᱟᱛᱮ ᱠᱚ ᱵᱤᱞᱤ? ᱦᱟᱱᱛᱮ ᱱᱟᱛᱮ ᱪᱟᱦᱟᱵ ᱠᱟᱛᱮ ᱞᱟᱹᱭ ᱟᱫᱮ ᱩᱱᱤ, ᱟᱯᱮ ᱚᱱᱟ ᱩᱞ ᱫᱟᱨᱮ ᱨᱮ ᱥᱤᱸᱡᱚ ᱛᱤᱱᱟᱹᱜ? ᱥᱳᱢᱚᱡᱤᱛ ᱵᱟᱹᱵᱩ ᱛᱟᱦᱞᱮ ᱟᱹᱰᱤ ᱢᱚᱡᱽ ᱜᱮ ᱚᱱᱚᱬᱦᱮ ᱢᱤᱫᱴᱟᱝ ᱟᱸᱡᱚᱢᱮᱫ ᱵᱚᱱᱟᱭ, ᱦᱮᱸ ᱥᱮ? ᱦᱮᱸ᱾ ᱟᱪᱪᱷᱟ ᱵᱟᱹᱵᱩ, ᱟᱢᱟᱜ ᱫᱚ ᱪᱮᱫ ᱛᱟᱢ ᱧᱩᱛᱩᱢ? ᱠᱳᱣᱥᱤᱠ ᱦᱮᱢᱵᱨᱚᱢ᱾ ᱠᱳᱣᱥᱤᱠ ᱦᱮᱢᱵᱨᱚᱢ᱾ ᱟᱢ ᱫᱚ ᱪᱮᱫ ᱮᱢ ᱞᱟᱹᱭ ᱟᱸᱡᱚᱢ ᱟᱵᱚᱱᱟ? ᱤᱧ ᱫᱚ ᱢᱤᱫᱴᱮᱱ ᱚᱱᱚᱬᱦᱮ ᱞᱟᱹᱭᱟᱹᱧ᱾ ᱚᱱᱚᱬᱦᱮᱢ ᱞᱟᱹᱭᱟ? ᱢᱟᱥᱮ ᱞᱟᱹᱭ ᱢᱮᱥᱮ᱾ ᱦᱚᱯᱚᱱ ᱵᱟᱹᱵᱩ, ᱚᱞ ᱠᱟᱫᱟᱭ ᱵᱤᱯᱤᱱ ᱪᱚᱱᱫᱨᱚ ᱢᱩᱨᱢᱩ᱾ ᱦᱚᱯᱚᱱ ᱵᱟᱹᱵᱩ ᱢᱮᱱᱟᱭ ᱛᱟᱞᱮ, ᱟᱹᱲᱤ ᱜᱮᱭᱟᱭ ᱦᱟᱞᱮ᱾ ᱛᱚᱣᱟ ᱠᱟᱠᱟ ᱮᱢᱟᱭ ᱠᱷᱟᱱᱮ ᱮᱠᱟᱞ ᱛᱷᱤᱨᱚᱜ ᱛᱟᱞᱮ᱾ ᱚᱞᱚᱜ ᱮ ᱪᱟᱞᱟᱜ ᱛᱟᱞᱮ, ᱛᱟᱲᱟᱢ ᱛᱷᱤᱭᱟᱹ ᱛᱷᱟᱯᱮ᱾ ᱤᱛᱩᱱ ᱟᱥᱲᱟ ᱛᱤᱭᱳᱜ ᱥᱚᱸᱜᱮ ᱮᱠᱟᱞ ᱫᱩᱲᱩᱵ ᱛᱟᱞᱮ᱾ ᱚ ᱟ ᱦᱚᱥᱥᱚᱭ ᱫᱤᱨᱜᱷᱚᱭ ᱦᱤᱞᱟᱹᱣ ᱛᱮ ᱯᱟᱲᱦᱟᱜ᱾ ᱨᱮᱸᱜᱮᱡ ᱞᱮᱠᱷᱟᱱ ᱯᱟᱠᱟᱥ ᱯᱩᱠᱩᱥ ᱟᱫᱚ ᱵᱟᱝ ᱮ ᱴᱟᱨᱦᱟᱜ᱾ ᱛᱟᱦᱞᱮ ᱱᱚᱰᱮ ᱫᱚ ᱟᱸᱡᱚᱢ ᱠᱮᱫᱟ ᱵᱚᱱ ᱡᱮ ᱦᱚᱯᱚᱱ ᱵᱟᱹᱵᱩ ᱨᱮᱸᱜᱮᱡ ᱞᱮᱱᱠᱷᱟᱱ ᱛᱟᱦᱞᱮ ᱟᱫᱚ ᱵᱟᱭ ᱴᱟᱨᱦᱟᱣ ᱫᱟᱲᱮᱭᱟᱜᱼᱟᱭ, ᱦᱮᱸ ᱥᱮ? ᱦᱮᱸ᱾ ᱢᱟᱹᱭ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱠᱚᱝᱠᱚᱱᱟ ᱦᱟᱸᱥᱫᱟ᱾ ᱠᱚᱝᱠᱚᱱᱟ ᱦᱟᱸᱥᱫᱟ᱾ ᱟᱢ ᱫᱚ ᱛᱟᱦᱞᱮ ᱪᱮᱫ ᱮᱢ ᱞᱟᱹᱭ ᱟᱸᱡᱚᱢ ᱟᱵᱚᱱᱟ? ᱤᱧ ᱢᱤᱫᱴᱮᱱ ᱚᱱᱚᱬᱦᱮᱧ ᱞᱟᱹᱭ ᱟᱸᱡᱚᱢ ᱟᱵᱚᱱᱟ᱾ ᱚᱱᱚᱬᱦᱮᱢ ᱞᱟᱹᱭᱟ᱾ ᱚᱱᱚᱬᱦᱮᱭᱟᱜ ᱧᱩᱛᱩᱢ ᱵᱟᱹᱨᱩᱰᱟᱝ ᱟᱨ ᱞᱚᱲᱮᱭᱚ ᱡᱟᱹᱫᱩ᱾ ᱚᱱᱚᱞᱤᱭᱟᱹ ᱵᱟᱫᱚᱞ ᱦᱮᱢᱵᱨᱚᱢ᱾ ᱜᱷᱟᱴ ᱫᱷᱟᱨᱮ ᱨᱮ ᱨᱟᱯᱟᱡᱽ ᱞᱮᱠᱟ ᱡᱟᱹᱯᱤᱫ ᱞᱮᱫᱟᱭ ᱵᱟᱹᱨᱩᱰᱟᱝ᱾ ᱥᱟᱵᱮ ᱞᱟᱹᱜᱤᱫ ᱞᱚᱲᱚᱭᱮ ᱡᱟᱹᱫᱩ ᱚᱰᱟᱣ ᱠᱮᱫᱟᱭ ᱴᱚᱨᱚᱰᱟᱝ᱾ ᱚᱰᱟᱣ ᱛᱚᱨᱟ ᱨᱟᱹᱥᱠᱟᱹ ᱛᱮ ᱫᱚᱢᱮᱭ ᱞᱟᱸᱫᱟ ᱠᱮᱫ᱾ ᱡᱟᱹᱯᱤᱫ ᱠᱷᱚᱱᱮ ᱵᱮᱨᱮᱫ ᱞᱟᱹᱜᱤᱫ ᱛᱤ ᱦᱚᱸᱭ ᱛᱷᱟᱭᱚ ᱠᱮᱫ᱾ ᱞᱟᱸᱫᱟ ᱞᱟᱸᱫᱟ ᱛᱮ ᱢᱮᱱᱟᱭ ᱡᱟᱹᱫᱩ, "ᱵᱮᱨᱮᱫ ᱢᱮᱭᱟ ᱵᱟᱹᱨᱩᱰᱟᱝ, ᱥᱟᱵ ᱢᱮᱭᱟᱞᱟᱝ ᱛᱮᱦᱮᱧ ᱫᱚᱭᱟ, ᱚᱰᱟᱣ ᱠᱟᱹᱫᱟᱹᱧ ᱴᱚᱨᱚᱰᱟᱝ᱾ ᱫᱟᱨᱮ ᱵᱩᱴᱟᱹ ᱨᱮ ᱤᱫᱤ ᱠᱟᱛᱮᱫ ᱠᱷᱟᱞ ᱢᱮᱭᱟᱞᱟᱝ ᱦᱟᱸᱜ ᱪᱷᱩᱨᱤ ᱛᱮ, ᱫᱟᱯᱤᱧ ᱤᱧᱟᱜ ᱵᱟᱱᱟᱢ ᱠᱩᱸᱰᱤ ᱟᱢᱟᱜ ᱪᱤᱠᱟᱹᱲ ᱦᱟᱨᱛᱟ ᱛᱮ᱾" ᱮᱵᱷᱮᱱ ᱛᱚᱨᱟ ᱦᱟᱱᱛᱮ ᱱᱟᱛᱮ ᱠᱚᱭᱚᱜ ᱠᱮᱫᱟᱭ ᱵᱟᱹᱨᱩᱰᱟᱝ᱾ ᱥᱟᱢᱟᱝ ᱨᱮᱜᱮᱭ ᱧᱮᱞ ᱠᱮᱫ ᱫᱚ ᱚᱰᱟᱣ ᱢᱮᱱᱟᱜ ᱴᱚᱨᱚᱰᱟᱝ᱾ ᱵᱚᱛᱚᱨ ᱵᱚᱛᱚᱨ ᱠᱷᱮᱪᱲᱟ ᱥᱟᱺᱦᱤᱡ ᱫᱚᱱ ᱠᱮᱫ ᱫᱚᱭ ᱵᱟᱹᱨᱩᱰᱟᱝ᱾ ᱵᱟᱝ ᱮ ᱡᱷᱟᱹᱞᱤ ᱞᱮᱱ ᱫᱚᱱ ᱯᱟᱨᱚᱢᱮ ᱚᱰᱟᱣ ᱟᱠᱟᱱ ᱴᱚᱨᱚᱰᱟᱝ᱾ ᱨᱟᱹᱥᱠᱟᱹ ᱛᱮᱭᱮ ᱩᱞᱟᱹᱴ ᱵᱟᱹᱡᱤ ᱢᱮᱱᱟᱭ ᱵᱟᱹᱨᱩᱰᱟᱝ, "ᱥᱟᱹᱨᱤᱜᱮ ᱡᱟᱹᱫᱩ ᱞᱚᱲᱤᱭᱚ ᱜᱮᱭᱟᱢ, ᱤᱫᱤ ᱛᱟᱢ ᱫᱚ ᱴᱚᱨᱚᱰᱟᱝ᱾" ᱛᱟᱦᱚᱞᱮ ᱡᱟᱹᱫᱩ ᱫᱚ ᱥᱟᱹᱨᱤᱜᱮ ᱞᱟᱹᱲᱤᱭᱚ ᱜᱮᱭᱟ, ᱦᱮᱸ ᱥᱮ? ᱦᱮᱸ᱾ ᱟᱪᱪᱷᱟ, ᱠᱚᱝᱠᱟᱱᱟ ᱢᱟᱹᱭ ᱥᱩᱨ ᱨᱮ ᱢᱤᱫᱴᱟᱝ ᱢᱟᱹᱭ ᱫᱩᱲᱩᱵ ᱠᱟᱱ ᱛᱟᱵᱚᱱᱟᱭ᱾ ᱪᱮᱫ ᱛᱟᱭ ᱧᱩᱛᱩᱢ? ᱤᱧᱟᱹᱜ ᱧᱩᱛᱩᱢ ᱵᱤᱨᱵᱟᱦᱟ ᱠᱤᱥᱠᱩ᱾ ᱵᱤᱨᱵᱟᱦᱟ ᱠᱤᱥᱠᱩ᱾ ᱛᱟᱦᱚᱞᱮ ᱟᱢ ᱫᱚ ᱪᱮᱫ ᱮᱢ ᱞᱟᱹᱭ ᱟᱸᱡᱚᱢ ᱟᱵᱚᱱᱟ? ᱤᱧ ᱫᱚ ᱢᱤᱫᱴᱟᱝ ᱠᱟᱹᱦᱱᱤᱧ ᱞᱟᱹᱭᱟ᱾ ᱟᱪᱪᱷᱟ, ᱢᱟ᱾ ᱢᱤᱫ ᱫᱟᱨᱮ ᱢᱤᱫ ᱡᱤᱣᱤ᱾ ᱫᱟᱨᱮ ᱱᱟᱹᱲᱤ ᱜᱮ ᱟᱵᱚ ᱢᱟᱹᱱᱢᱤ ᱨᱮᱱ ᱥᱚᱨᱮᱥ ᱜᱟᱛᱮ᱾ ᱥᱤᱥᱤᱨ ᱡᱟᱹᱣᱤᱡ ᱫᱷᱟᱹᱨᱛᱤ ᱥᱤᱨᱡᱟᱹᱣ ᱟᱠᱟᱫ ᱠᱷᱚᱱ ᱜᱮ ᱫᱟᱨᱮ ᱱᱟᱹᱲᱤ ᱫᱚ ᱢᱟᱹᱱᱢᱤ ᱩᱯᱠᱟᱹᱨᱮ ᱟᱹᱜᱩᱭᱮᱫ ᱠᱚᱣᱟ᱾ ᱟᱨ ᱯᱳᱭᱞᱳ ᱪᱟᱞᱟᱜ ᱠᱚ ᱛᱟᱦᱮᱸᱫ ᱡᱚᱢᱟᱜ, ᱞᱟᱡᱟᱣ ᱫᱟᱯᱟᱞ ᱪᱷᱟᱞ ᱵᱟᱠᱞᱟ ᱟᱨ ᱟᱯᱱᱟᱨ ᱵᱟᱧᱪᱟᱜ ᱞᱟᱹᱜᱤᱫ ᱦᱟᱹᱛᱭᱟᱹᱨ᱾ ᱥᱟᱬᱮᱥ ᱡᱟᱦᱟᱸ ᱛᱤᱱᱟᱹᱜ ᱩᱛᱱᱟᱹᱜ ᱠᱟᱱᱟ, ᱩᱱᱟᱹᱜ ᱜᱮ ᱢᱟᱹᱱᱢᱤ ᱠᱚ ᱵᱩᱡᱽ ᱧᱟᱢ ᱫᱟ, ᱡᱤᱵᱽ ᱡᱤᱭᱟᱹᱞᱤ ᱵᱟᱧᱪᱟᱜ ᱞᱟᱹᱜᱤᱫ ᱯᱷᱟᱨᱪᱟ ᱯᱷᱟᱹᱨᱪᱤ ᱚᱠᱥᱤᱡᱮᱱ ᱫᱚ ᱫᱟᱨᱮ ᱠᱷᱚᱱ ᱜᱮ ᱧᱟᱢᱚᱜᱼᱟ᱾ ᱥᱟᱶ ᱥᱟᱶᱛᱮ ᱟᱨᱚ ᱧᱟᱢᱚᱜ ᱠᱟᱱᱟ ᱥᱟᱦᱟᱱ, ᱥᱟᱠᱟᱢ, ᱚᱲᱟᱜ ᱫᱩᱣᱟᱹᱨ ᱨᱮᱱᱟᱜ ᱥᱮᱱᱮᱨ ᱢᱚᱫᱷᱩᱱ, ᱤᱥᱤ ᱟᱨᱟᱲ, ᱯᱟᱨᱠᱚᱢ ᱢᱟᱹᱪᱤ, ᱮᱢᱟᱱ ᱮᱢᱟᱱ ᱞᱟᱹᱠᱛᱤᱭᱟᱱ ᱫᱩᱨᱤᱵᱽ ᱠᱚ᱾ ᱡᱩᱜᱽ ᱡᱟᱯᱟᱜ ᱠᱷᱚᱱ ᱛᱮᱦᱮᱧ ᱦᱚᱸ ᱨᱳᱜᱽ ᱟᱡᱟᱨ ᱠᱷᱚᱱ ᱯᱷᱟᱹᱨᱭᱟᱹ ᱞᱟᱹᱜᱤᱫ ᱫᱟᱨᱮ ᱱᱟᱹᱲᱤ ᱨᱮᱱᱟᱜ ᱨᱮᱦᱮᱫ ᱥᱮᱸᱫᱮᱫ ᱵᱮᱣᱦᱟᱨ ᱦᱩᱭ ᱦᱤᱡᱩᱜ ᱠᱟᱱᱟ᱾ ᱮᱠᱷᱮᱱ ᱢᱟᱹᱱᱢᱤ ᱜᱮᱠᱚ ᱩᱯᱠᱟᱹᱨᱚᱜ ᱠᱟᱱᱟ, ᱚᱱᱠᱟ ᱫᱚ ᱵᱟ᱾ ᱡᱤᱭᱟᱹᱞᱤ, ᱪᱮᱬᱮ ᱪᱤᱯᱨᱩ ᱠᱚᱦᱚᱸ ᱵᱟᱧᱪᱟᱜ ᱞᱟᱹᱜᱤᱫ ᱫᱟᱨᱮ ᱱᱟᱹᱲᱤ ᱠᱷᱚᱱ ᱥᱟᱠᱟᱢ, ᱡᱚ ᱵᱤᱞᱤ ᱮᱢᱟᱱ ᱮᱢᱟᱱ ᱡᱚᱢᱟᱜ ᱠᱚ ᱧᱟᱢ ᱫᱟ᱾ ᱫᱟᱨᱮ ᱜᱮ ᱡᱟᱹᱥᱛᱤ ᱫᱟᱜ ᱡᱟᱹᱲᱤ ᱞᱟᱹᱜᱤᱫ ᱥᱚᱦᱚᱫᱟ᱾ ᱫᱟᱨᱮ ᱱᱟᱹᱲᱤ ᱢᱟᱜ ᱯᱷᱟᱨᱪᱟ ᱞᱮᱠᱷᱟᱱ ᱟᱠᱟᱞ ᱫᱟᱨᱟᱭᱟ, ᱦᱚᱭ ᱨᱮ ᱚᱠᱥᱤᱡᱮᱱ ᱠᱚᱢᱚᱜᱼᱟ, ᱯᱨᱟᱠᱨᱤᱛᱤᱠ ᱵᱷᱟᱨᱥᱟᱢᱢᱚ ᱵᱟᱹᱲᱤᱡᱚᱜᱼᱟ ᱟᱨ ᱚᱨᱡᱚ ᱵᱚᱛᱚᱨ ᱜᱮᱭᱟ᱾ ᱚᱱᱟᱛᱮ ᱢᱤᱫ ᱫᱟᱨᱮ ᱢᱤᱫ ᱡᱤᱣᱤ, ᱱᱚᱣᱟ ᱜᱮ ᱟᱵᱚᱣᱟᱜ ᱠᱟᱹᱨᱤᱭᱟᱹ᱾ ᱫᱟᱨᱟᱭ ᱠᱟᱱ ᱫᱤᱱ ᱨᱮᱱ ᱯᱚᱜᱼᱯᱚᱝᱲᱟ ᱠᱚ ᱦᱟᱨᱟ ᱵᱩᱨᱩᱜ ᱢᱟ ᱯᱨᱟᱠᱨᱤᱛᱤᱠ ᱮᱱᱮᱢ ᱥᱟᱶ ᱥᱟᱶᱛᱮ ᱠᱟᱛᱮ᱾ ᱛᱟᱦᱞᱮ ᱥᱟᱱᱟᱢ ᱠᱚᱯᱮ ᱵᱩᱡᱽ ᱠᱮᱫᱟ ᱛᱚ ᱫᱟᱨᱮ ᱱᱟᱹᱲᱤ ᱛᱤᱱᱟᱹᱜ ᱩᱯᱠᱟᱹᱨᱮᱫ ᱵᱚᱱᱟ? ᱦᱮᱸ, ᱥᱟᱱᱟᱢ ᱠᱚᱞᱮ ᱵᱩᱡᱽ ᱠᱮᱫᱟ᱾ ᱛᱟᱦᱞᱮ ᱠᱷᱟᱱ ᱫᱮᱞᱟ ᱢᱤᱫ ᱛᱮᱵᱚᱱ ᱢᱮᱱᱟ, ᱫᱟᱨᱮ ᱵᱚ ᱨᱚᱦᱚᱭᱟ, ᱡᱤᱣᱤ ᱵᱚ ᱵᱟᱧᱪᱟᱣᱟ᱾ ᱫᱟᱨᱮ ᱵᱚ ᱨᱚᱦᱚᱭᱟ, ᱡᱤᱣᱤ ᱵᱚᱱ ᱵᱟᱧᱪᱟᱣᱟ᱾ ᱦᱟᱹᱨᱭᱟᱹᱲ ᱡᱤᱭᱟᱹᱲᱚᱜ ᱢᱟ ᱟᱵᱚ ᱞᱟᱹᱜᱤᱫ ᱜᱮ᱾ ᱦᱟᱹᱨᱭᱟᱹᱲ ᱡᱤᱭᱟᱹᱲᱚᱜ ᱢᱟ ᱟᱵᱚ ᱞᱟᱹᱜᱤᱫ ᱜᱮ᱾ ᱛᱟᱦᱞᱮ ᱵᱤᱨ ᱵᱟᱦᱟ ᱢᱟᱹᱭ ᱥᱟᱪᱟᱨᱦᱮᱫ ᱤᱫᱤ ᱠᱟᱛᱮ ᱟᱹᱰᱤ ᱫᱟᱢᱟᱱ ᱠᱟᱛᱷᱟ ᱜᱮ ᱟᱸᱡᱚᱢᱟᱫ ᱵᱚᱱᱟᱭ᱾ ᱛᱟᱦᱚᱞᱮ ᱱᱚᱣᱟ ᱠᱟᱹᱦᱱᱤ ᱠᱷᱚᱱ ᱵᱚᱱ ᱵᱟᱲᱟᱭ ᱧᱟᱢ ᱠᱮᱫᱟ ᱥᱮ ᱫᱟᱨᱮ ᱱᱟᱹᱲᱤ ᱠᱷᱚᱱ ᱜᱮ ᱵᱟᱝᱢᱟ ᱟᱹᱰᱤ ᱞᱟᱹᱜᱤᱫ ᱱᱟᱯᱟᱭ ᱚᱠᱥᱤᱡᱮᱱ ᱵᱚᱱ ᱧᱟᱢᱟ᱾ ᱟᱨ ᱫᱟᱨᱮ ᱱᱟᱹᱲᱤ ᱵᱚᱱ ᱢᱟᱜ ᱯᱷᱟᱨᱪᱟ ᱞᱮᱱᱠᱷᱟᱱ ᱚᱠᱥᱤᱡᱮᱱ ᱦᱚᱸ ᱵᱟᱝᱵᱚᱱ ᱧᱟᱢᱟ, ᱫᱟᱜ ᱡᱟᱹᱲᱤ ᱦᱚᱸ ᱵᱟᱝ ᱫᱟᱨᱟᱭᱟ᱾ ᱟᱨ ᱡᱩᱫᱤ ᱫᱟᱜ ᱡᱟᱹᱲᱤ ᱡᱩᱫᱤ ᱵᱟᱝ ᱦᱩᱭᱩᱜ ᱠᱷᱟᱱ, ᱛᱟᱦᱚᱞᱮ ᱟᱠᱟᱞ ᱫᱟᱨᱟᱭᱟ᱾ ᱟᱨ ᱛᱟᱦᱚᱞᱮ ᱡᱷᱚᱛᱚ ᱦᱚᱲ ᱜᱮ ᱫᱟᱨᱮ ᱫᱚᱵᱚᱱ ᱨᱚᱦᱚᱭ ᱢᱟ, ᱦᱮᱸ ᱥᱮ? ᱦᱮᱸ᱾ ᱵᱤᱨ ᱵᱟᱦᱟ ᱢᱟᱹᱭ ᱥᱩᱨ ᱨᱮ ᱢᱤᱫᱴᱟᱝ ᱵᱟᱹᱵᱩ ᱫᱩᱲᱩᱵ ᱠᱟᱱ ᱛᱟᱵᱚᱱᱟᱭ᱾ ᱪᱮᱫ ᱛᱟᱭ ᱧᱩᱛᱩᱢ? ᱥᱩᱨᱮᱥ ᱦᱟᱸᱥᱫᱟ᱾ ᱥᱚᱨᱮᱥ ᱦᱟᱸᱥᱫᱟ᱾ ᱟᱢ ᱫᱚ ᱪᱮᱫ ᱞᱟᱹᱭ ᱟᱸᱡᱚᱢ ᱟᱵᱚᱱᱟᱢ? ᱤᱧ ᱢᱤᱫᱴᱟᱝ ᱚᱱᱚᱬᱦᱮ ᱞᱟᱹᱭᱟᱹᱧ᱾ ᱢᱟ ᱞᱟᱹᱭ ᱢᱮᱥᱮ ᱛᱟᱦᱚᱞᱮ᱾ ᱚᱱᱚᱬᱦᱮᱭᱟᱜ ᱧᱩᱛᱩᱢ ᱦᱩᱭᱩᱜ ᱠᱟᱱᱟ ᱪᱮᱬᱮ ᱪᱷᱟᱸᱫᱟ᱾ ᱚᱞ ᱠᱟᱫᱟ ᱯᱤᱥᱤ ᱦᱟᱸᱥᱫᱟ᱾ ᱠᱚᱜ ᱪᱮᱬᱮ ᱠᱟᱵᱟᱜ ᱠᱩᱵᱩ ᱦᱟᱹᱠᱩᱭ ᱯᱟᱸᱡᱟ ᱠᱚ, ᱦᱟᱸᱥ ᱦᱟᱸᱥᱞᱤ ᱩᱲᱩᱡ ᱨᱩᱵᱩᱭ ᱨᱚᱠᱚᱡ ᱠᱤᱱ ᱡᱚᱢᱮᱫ ᱠᱚ, ᱯᱟᱣᱨᱟ ᱠᱚᱢᱟ ᱵᱟᱠᱩᱢ ᱵᱟᱠᱩᱢ ᱚᱲᱟᱜ ᱨᱟᱪᱟ ᱠᱚᱨᱮ, ᱵᱚᱱᱟ ᱠᱟᱢᱟᱠ ᱪᱮᱨᱚ ᱵᱮᱨᱚ ᱪᱷᱟᱴᱠᱟ ᱫᱟᱨᱮ ᱠᱚᱨᱮ, ᱠᱤᱥᱱᱤ ᱪᱮᱬᱮ ᱠᱤᱪᱤᱨ ᱢᱤᱪᱤᱨ ᱫᱤᱱᱟᱹᱢ ᱦᱤᱞᱳᱜ ᱜᱮ, ᱠᱩᱭᱞᱤ ᱪᱮᱬᱮ ᱠᱩᱦᱩ ᱠᱩᱦᱩ ᱢᱤᱫ ᱚᱠᱛᱚ ᱜᱮ, ᱦᱤᱥᱤ ᱠᱚᱢᱟᱠ ᱛᱩᱠᱟᱹ ᱟᱠᱟᱫ ᱛᱟᱞᱮ ᱠᱷᱤᱡᱩᱨ ᱠᱚᱨᱮ, ᱠᱚᱠᱚᱨ ᱠᱟᱹᱦᱩ ᱠᱷᱤᱨᱤᱭᱟᱠᱚ ᱥᱮᱛᱟᱜ ᱟᱹᱭᱩᱵ ᱠᱚᱨᱮ᱾ ᱛᱟᱦᱞᱮ ᱥᱚᱨᱮᱥ ᱵᱟᱹᱵᱩ ᱟᱹᱰᱤ ᱱᱟᱯᱟᱭ ᱜᱮ ᱢᱤᱫᱴᱟᱝ ᱚᱱᱚᱬᱦᱮ ᱟᱸᱡᱚᱢᱟᱫ ᱵᱚᱱᱟᱭ᱾ ᱤᱧᱟᱹᱜ ᱥᱩᱨ ᱨᱮᱜᱮ ᱢᱤᱫᱴᱟᱝ ᱵᱟᱹᱵᱩ ᱫᱩᱲᱩᱵ ᱟᱠᱟᱱᱟᱭ᱾ ᱪᱮᱫ ᱛᱟᱭ ᱧᱩᱛᱩᱢ? ᱤᱧᱟᱹᱜ ᱧᱩᱛᱩᱢ ᱡᱚᱭᱵᱨᱚᱛᱚ ᱢᱟᱹᱡᱷᱤ᱾ ᱡᱚᱭᱵᱨᱚᱛᱚ ᱢᱟᱹᱡᱷᱤ᱾ ᱟᱢ ᱫᱚ ᱪᱮᱫ ᱞᱟᱹᱭ ᱟᱸᱡᱚᱢ ᱟᱵᱚᱱᱟ? ᱤᱧ ᱢᱤᱫᱴᱟᱝ ᱚᱱᱚᱬᱦᱮ ᱞᱟᱹᱭᱟᱹᱧ᱾ ᱚᱱᱚᱬᱦᱮᱢ ᱞᱟᱹᱭᱟ? ᱛᱟᱦᱞᱮ ᱞᱟᱹᱭ ᱢᱮ᱾ ᱚᱱᱚᱬᱦᱮ ᱨᱮᱱᱟᱜ ᱧᱩᱛᱩᱢ ᱥᱮᱛᱟᱜ ᱵᱮᱲᱟ ᱯᱤᱨᱤᱞ ᱯᱤᱨᱤᱞ᱾ ᱚᱞ ᱠᱟᱫᱟᱭ ᱜᱳᱣᱩᱨᱪᱚᱱᱫᱨᱚ ᱢᱩᱨᱢᱩ᱾ ᱥᱮᱛᱟᱜ ᱵᱮᱲᱟ ᱯᱤᱨᱤᱞ ᱯᱤᱨᱤᱞ ᱦᱟᱹᱱᱤ ᱨᱟᱠᱟᱵ ᱵᱮᱲᱟ, ᱥᱟᱱᱟᱢ ᱠᱚᱠᱚ ᱪᱟᱞᱟᱜ ᱠᱟᱱᱟ ᱚᱞᱚᱜ ᱫᱚᱵᱮᱱ ᱥᱮᱨᱟ᱾ ᱮ ᱵᱟᱵᱟ ᱥᱳᱱᱟ ᱵᱮᱴᱟ ᱥᱳᱱᱟ ᱵᱤᱴᱤ ᱛᱤᱧ, ᱫᱷᱩᱲᱤ ᱨᱮᱵᱮᱱ ᱠᱷᱮᱞᱳᱰ ᱵᱟᱲᱟᱭ ᱪᱮᱫᱟᱜ ᱥᱟᱨᱟᱫᱤᱱ? ᱥᱟᱨᱟᱫᱤᱱ ᱫᱚ ᱵᱟᱠᱚ ᱠᱷᱮᱞᱟ, ᱵᱟᱠᱚ ᱫᱟᱹᱲ ᱵᱟᱲᱟᱭ᱾ ᱱᱚᱝᱠᱟ ᱛᱮᱫᱚ ᱪᱤᱠᱟᱹ ᱠᱟᱛᱮ ᱚᱞᱚᱜ ᱫᱚᱵᱮᱱ ᱥᱮᱬᱟᱭ? ᱦᱮ ᱜᱚ ᱟᱭᱳ, ᱥᱚᱱᱟ ᱟᱭᱳ, ᱴᱷᱤᱠ ᱠᱟᱛᱷᱟ ᱜᱮᱢ ᱢᱮᱱ᱾ ᱤᱥᱠᱩᱞ ᱞᱤᱧ ᱪᱟᱞᱟᱜ ᱟᱫᱚ ᱡᱚᱢᱟᱜ ᱞᱟᱦᱟ ᱫᱮᱱ᱾ ᱛᱟᱦᱚᱞᱮ ᱡᱚᱭᱵᱨᱚᱛᱚ ᱵᱟᱹᱵᱩ ᱟᱹᱰᱤ ᱢᱚᱡᱽ ᱜᱮ ᱢᱤᱫᱴᱟᱝ ᱚᱱᱚᱬᱦᱮ ᱟᱸᱡᱚᱢᱟᱜ ᱵᱚᱱ᱾ ᱛᱟᱦᱚᱞᱮ ᱡᱷᱚᱛᱚ ᱦᱚᱲ ᱵᱚᱱ ᱚᱱᱚᱬᱦᱮ, ᱥᱮᱨᱮᱧ, ᱠᱟᱹᱦᱱᱤ ᱡᱷᱚᱛᱚ ᱜᱮᱵᱚᱱ ᱟᱸᱡᱚᱢ ᱛᱤᱭᱳᱜ ᱠᱮᱫᱟ᱾ ᱟᱸᱡᱚᱢ ᱛᱤᱭᱳᱜ ᱠᱮᱫᱟ ᱥᱮ? ᱦᱮᱸ᱾ ᱟᱪᱪᱷᱟ, ᱛᱟᱦᱚᱞᱮ ᱱᱤᱛᱚᱜ ᱥᱟᱱᱟᱢ ᱠᱚᱛᱮ ᱢᱤᱫᱴᱟᱝ ᱥᱮᱨᱮᱧ ᱵᱚᱱ ᱟᱸᱡᱚᱢᱟ᱾ ᱟᱞᱮ ᱵᱟᱲᱜᱮ ᱞᱟᱛᱟᱨ ᱨᱮ ᱨᱚᱴᱮ ᱛᱮ ᱠᱟᱠᱲᱟᱭ ᱥᱤᱭᱳᱜ ᱠᱟᱱᱟ᱾ ᱨᱚᱴᱮ ᱛᱮ ᱠᱟᱠᱲᱟᱭ ᱥᱤᱭᱳᱜ ᱠᱟᱱᱟ᱾ ᱜᱩᱰᱩ ᱵᱟᱞᱟᱭᱟᱛᱮ ᱤᱛᱟᱹ ᱠᱤᱱ ᱮᱨ᱾ ᱯᱩᱥᱤ ᱟᱬᱜᱚᱢ ᱮᱫᱟᱭ ᱪᱟᱜᱟᱢ ᱪᱩᱜᱩᱢ᱾ ᱯᱩᱥᱤ ᱟᱬᱜᱚᱢ ᱮᱫᱟᱭ ᱪᱟᱜᱟᱢ ᱪᱩᱜᱩᱢ᱾ ᱟᱞᱮ ᱵᱟᱲᱜᱮ ᱞᱟᱛᱟᱨ ᱨᱮ ᱨᱚᱴᱮ ᱛᱮ ᱠᱟᱠᱲᱟᱭ ᱥᱤᱭᱳᱜ ᱠᱟᱱᱟ᱾ ᱨᱚᱴᱮ ᱛᱮ ᱠᱟᱠᱲᱟᱭ ᱥᱤᱭᱳᱜ ᱠᱟᱱᱟ᱾ ᱜᱩᱰᱩ ᱵᱟᱞᱟᱭᱟᱛᱮ ᱤᱛᱟᱹ ᱠᱤᱱ ᱮᱨ᱾ ᱯᱩᱥᱤ ᱟᱬᱜᱚᱢ ᱮᱫᱟᱭ ᱪᱟᱜᱟᱢ ᱪᱩᱜᱩᱢ᱾ ᱯᱩᱥᱤ ᱟᱬᱜᱚᱢ ᱮᱫᱟᱭ ᱪᱟᱜᱟᱢ ᱪᱩᱜᱩᱢ᱾ ᱟᱞᱮ ᱵᱟᱲᱜᱮ ᱞᱟᱛᱟᱨ ᱨᱮ ᱨᱚᱴᱮ ᱛᱮ ᱠᱟᱠᱲᱟᱭ ᱥᱤᱭᱳᱜ ᱠᱟᱱᱟ᱾ ᱨᱚᱴᱮ ᱛᱮ ᱠᱟᱠᱲᱟᱭ ᱥᱤᱭᱳᱜ ᱠᱟᱱᱟ᱾ ᱜᱩᱰᱩ ᱵᱟᱞᱟᱭᱟᱛᱮ ᱤᱛᱟᱹ ᱠᱤᱱ ᱮᱨ᱾ ᱯᱩᱥᱤ ᱟᱬᱜᱚᱢ ᱮᱫᱟᱭ ᱪᱟᱜᱟᱢ ᱪᱩᱜᱩᱢ᱾ ᱯᱩᱥᱤ ᱟᱬᱜᱚᱢ ᱮᱫᱟᱭ ᱪᱟᱜᱟᱢ ᱪᱩᱜᱩᱢ᱾ ᱟᱵᱚᱣᱟᱜ ᱛᱟᱦᱞᱮ ᱢᱤᱨᱩ ᱟᱲᱟᱝ ᱱᱚᱰᱮ ᱜᱮᱵᱚᱱ ᱢᱩᱪᱟᱹᱫ ᱮᱫᱟ᱾ ᱦᱮᱸ, ᱡᱚᱦᱟᱨ᱾ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ ᱯᱮ ᱟᱸᱡᱚᱢ ᱠᱮᱫ ᱛᱟᱵᱚᱱᱟ᱾ ᱥᱟᱯᱲᱟᱣ ᱨᱮᱫᱚ ᱠᱚ ᱛᱟᱦᱮᱸ ᱠᱟᱱᱟ ᱨᱩᱥᱤᱠᱟ ᱢᱟᱰᱣᱟ, ᱩᱛᱛᱚᱨᱯᱟᱲᱟ, ᱦᱩᱜᱽᱞᱤ᱾ ᱡᱟᱦᱟᱸᱭ ᱡᱟᱦᱟᱸ ᱨᱮᱜᱮ ᱢᱮᱱᱟᱜ ᱵᱚᱱᱟ, ᱚᱸᱰᱮ ᱜᱮᱵᱚᱱ ᱛᱟᱦᱮᱱ ᱢᱟ᱾ ᱡᱟᱹᱨᱩᱲᱟᱱᱟᱜ ᱞᱟᱹᱠᱛᱤ ᱵᱮᱜᱚᱨ ᱚᱲᱟᱜ ᱠᱷᱚᱱ ᱟᱞᱚ ᱵᱚᱱ ᱩᱰᱩᱝᱚᱜ ᱢᱟ᱾ ᱡᱩᱫᱤ ᱞᱟᱹᱠᱛᱤ ᱛᱟᱦᱮᱱ ᱠᱷᱟᱱ, ᱚᱲᱟᱜ ᱠᱷᱚᱱ ᱵᱚᱱ ᱚᱰᱚᱠᱚᱜ ᱨᱮᱦᱚᱸ ᱢᱩ ᱢᱚᱪᱟ ᱨᱮ ᱢᱟᱥᱠ, ᱨᱩᱢᱟᱹᱞ ᱟᱨ ᱵᱟᱝᱠᱷᱟᱱ ᱡᱟᱦᱟᱱ ᱞᱩᱜᱽᱲᱤ ᱛᱮ ᱵᱮᱫ ᱮᱥᱮᱫ ᱱᱤᱦᱟᱹᱛ ᱜᱮ ᱞᱟᱹᱠᱛᱤ ᱠᱟᱱᱟ᱾ ᱞᱟᱹᱠᱛᱤ ᱠᱷᱟᱹᱛᱤᱨ ᱚᱲᱟᱜ ᱠᱷᱚᱱ ᱵᱚᱱ ᱩᱰᱩᱠᱚᱜ ᱨᱮᱦᱚᱸ, ᱡᱮᱞᱮᱠᱟ ᱨᱮᱥᱚᱱ ᱫᱚᱠᱟᱱ, ᱵᱷᱩᱥᱤᱢᱟᱞ ᱫᱚᱠᱟᱱ, ᱨᱟᱱ ᱫᱚᱠᱟᱱ ᱠᱚᱨᱮ ᱯᱨᱚᱥᱟᱥᱚᱱ ᱠᱷᱚᱱ ᱡᱟᱦᱟᱸ ᱥᱳᱥᱟᱞ ᱰᱤᱥᱴᱮᱱᱥᱤᱝ ᱨᱮᱱᱟᱜ ᱠᱟᱛᱷᱟ ᱠᱚ ᱞᱟᱹᱭ ᱟᱠᱟᱱᱟ, ᱢᱮᱱᱮᱫ ᱵᱟᱨ ᱢᱚᱠᱟ ᱛᱟᱞᱟ ᱠᱷᱚᱱ ᱯᱮ ᱢᱚᱠᱟ ᱡᱷᱟᱹᱞ ᱡᱷᱟᱹᱞ ᱛᱤᱸᱜᱩᱱ, ᱚᱱᱟ ᱱᱤᱦᱟᱹᱛ ᱜᱮ ᱦᱩᱫᱤᱥ ᱨᱮᱵᱚᱱ ᱫᱚᱦᱚᱭ ᱢᱟ᱾ ᱡᱟᱦᱟᱸ ᱢᱟᱱ ᱛᱟᱦᱟᱸ ᱠᱷᱚᱜ ᱠᱷᱟᱨᱟᱜ ᱫᱚ ᱮᱠᱟᱞ ᱜᱮ ᱵᱟᱝ ᱴᱷᱤᱠᱟ᱾ ᱩᱭᱦᱟᱹᱨ ᱫᱚᱦᱚ ᱠᱟᱜ ᱢᱟᱵᱚᱱ, ᱱᱚᱣᱟ ᱵᱷᱟᱭᱨᱟᱥ ᱫᱚ ᱯᱟᱨᱪᱟᱜ ᱟᱡᱟᱨ ᱠᱟᱱᱟ᱾ ᱜᱷᱟᱱᱮ ᱜᱷᱟᱱᱮ ᱛᱤ ᱵᱚᱱ ᱟᱹᱨᱩᱵᱚᱜ ᱢᱟ ᱦᱮᱱᱰ ᱣᱟᱥ ᱟᱨ ᱵᱟᱝᱠᱷᱟᱱ ᱥᱟᱵᱚᱱ ᱛᱮ᱾ ᱵᱷᱟᱜᱮ ᱴᱷᱤᱠ ᱵᱟᱱᱟᱨ ᱛᱤ ᱜᱷᱟᱥᱟᱣ ᱠᱟᱛᱮ 20 ᱥᱮᱠᱮᱱᱰ ᱦᱟᱹᱵᱤᱡ᱾ ᱛᱤ ᱵᱟᱝ ᱟᱹᱨᱩᱵ ᱠᱟᱛᱮ ᱢᱩ, ᱢᱚᱪᱟ, ᱢᱮᱫᱦᱟ ᱥᱮ ᱞᱩᱛᱩᱨ ᱠᱚᱨᱮ ᱛᱤ ᱟᱞᱚᱵᱚᱱ ᱤᱫᱤ ᱢᱟ᱾ ᱱᱤᱭᱟᱹ ᱚᱠᱛᱚ ᱚᱠᱟ ᱨᱮᱦᱚᱸ ᱡᱟᱹᱥᱛᱤ ᱠᱟᱭᱛᱮ ᱟᱞᱚᱵᱚᱱ ᱡᱟᱣᱨᱟᱜ ᱢᱟ, ᱪᱟᱦᱮ ᱚᱱᱟ ᱫᱟᱜ ᱦᱟᱛᱟᱣ ᱴᱷᱟᱶ ᱦᱩᱭᱩᱜ ᱥᱮ ᱜᱟᱶᱛᱟ ᱦᱩᱭᱩᱜ, ᱟᱨ ᱵᱟᱝ ᱛᱩᱯᱩᱱ ᱴᱷᱟᱶ ᱦᱩᱭᱩᱜ ᱥᱮ ᱠᱷᱮᱛ ᱵᱟᱹᱫᱽ ᱦᱩᱭᱩᱜ᱾ ᱱᱤᱭᱟᱹ ᱚᱠᱛᱮ ᱠᱷᱳᱜ ᱢᱟᱫᱟ ᱨᱮ ᱟᱯᱱᱟᱨ ᱛᱮ ᱨᱟᱱᱚᱜ ᱫᱚ ᱵᱟᱝ ᱴᱷᱤᱠᱟ᱾ ᱡᱟᱹᱨᱩᱲ ᱛᱮᱜᱮ ᱰᱟᱠᱛᱟᱨᱟᱜ ᱯᱚᱨᱟᱢᱮᱥ ᱦᱟᱛᱟᱣ ᱠᱟᱛᱮ ᱨᱟᱱᱚᱜ ᱢᱟᱵᱚᱱ᱾ ᱨᱩᱣᱟᱹᱜ ᱠᱟᱱᱟᱢ ᱟᱨ ᱵᱟᱝᱠᱷᱟᱱᱮᱢ ᱠᱷᱳᱜ ᱢᱟᱫᱟᱜ ᱠᱟᱱᱟ, ᱩᱭᱦᱟᱹᱨ ᱫᱚᱦᱚᱭ ᱢᱟ, ᱡᱚᱛᱚᱢ ᱞᱮᱠᱟᱱᱟᱜ ᱨᱩᱣᱟᱹ ᱟᱨ ᱠᱷᱳᱜ ᱢᱟᱸᱫᱟ ᱠᱷᱟᱱ ᱜᱮ ᱠᱚᱨᱳᱱᱟ ᱟᱡᱟᱨ ᱛᱮᱢ ᱯᱟᱲᱟᱣ ᱟᱠᱟᱱᱟ, ᱚᱱᱠᱟ ᱫᱚ ᱮᱠᱟᱞ ᱜᱮ ᱵᱟᱝ ᱠᱟᱱᱟ᱾ ᱟᱢ ᱟᱢᱟᱜ ᱥᱩᱨ ᱨᱮ ᱢᱮᱱᱟᱭ ᱥᱟᱥᱛᱷᱚ ᱠᱚᱨᱢᱤ ᱟᱨ ᱵᱟᱝᱠᱷᱟᱱ ᱰᱟᱠᱛᱟᱨ ᱵᱟᱰᱟᱭ ᱦᱚᱪᱚᱭᱮᱢ, ᱧᱮᱞ ᱦᱚᱪᱚᱜ ᱢᱮ᱾ ᱟᱯᱱᱟᱨ ᱜᱷᱟᱨᱚᱸᱡᱽ ᱨᱮ ᱢᱮᱱᱟᱜ ᱠᱚ ᱵᱟᱞᱮ ᱜᱤᱫᱽᱨᱟᱹ ᱟᱨ ᱡᱟᱹᱨᱤ ᱯᱩᱨᱩᱫᱷᱩᱞ ᱠᱚ ᱟᱹᱰᱤ ᱱᱚᱡᱚᱨ ᱛᱮᱵᱚᱱ ᱫᱚᱦᱚ ᱠᱚᱢᱟ᱾ ᱵᱤᱱ ᱵᱚᱛᱚᱨ ᱛᱮ ᱟᱵᱚ ᱥᱚᱱᱛᱚᱨ ᱛᱟᱞᱟᱛᱮ ᱡᱩᱢᱤᱫ ᱠᱟᱛᱮ ᱞᱟᱹᱠᱛᱤᱭᱟᱱᱟᱜ ᱠᱟᱛᱷᱟ ᱠᱚ ᱴᱷᱤᱠ ᱴᱷᱟᱠ ᱵᱚᱱ ᱢᱟᱱᱟᱣ ᱵᱟᱛᱟᱣ ᱤᱫᱤ ᱞᱮᱠᱷᱟᱱ ᱜᱮ ᱟᱵᱚ ᱱᱚᱣᱟ ᱫᱤᱥᱚᱢ ᱫᱩᱱᱤᱭᱟᱹ ᱠᱷᱚᱱ ᱱᱚᱣᱟ ᱠᱳᱨᱳᱱᱟ ᱵᱷᱟᱭᱨᱟᱥ ᱫᱚᱵᱚᱱ ᱞᱟᱜᱟ ᱜᱤᱰᱤ ᱫᱟᱲᱮᱭᱟᱜᱼᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾